ᱥᱟᱱᱟᱢ ᱠᱚ ᱛᱟᱞᱟᱨᱮ ᱡᱚᱦᱟᱨ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱟᱨ ᱟᱯᱮ ᱯᱮ ᱧᱮᱞᱮᱫᱼᱟ ᱱᱚᱣᱟ ᱟᱵᱚᱣᱟᱜ ᱥᱟᱨᱱᱟ ᱢᱤᱰᱤᱭᱟ᱾ ᱛᱮᱦᱮᱧ ᱟᱵᱚᱣᱟᱜ ᱥᱟᱨᱱᱟ ᱢᱤᱰᱤᱭᱟ ᱟᱠᱷᱲᱟ ᱨᱮ ᱢᱤᱫᱴᱟᱝ ᱱᱚᱝᱠᱟᱱᱟᱜ ᱢᱚᱦᱚᱞ ᱵᱚᱱ ᱥᱟᱯᱲᱟᱣ ᱟᱠᱟᱫᱼᱟ ᱟᱨ ᱚᱱᱠᱟᱱ ᱫᱟᱢ ᱟᱨ ᱜᱚᱱᱚᱝᱟᱱ ᱜᱚᱢᱠᱮ ᱠᱚᱵᱚᱱ ᱧᱟᱢ ᱟᱠᱟᱫ ᱠᱚᱣᱟ᱾ ᱛᱮᱦᱮᱧ ᱟᱵᱚ ᱠᱚ ᱢᱩᱫᱽᱨᱮ ᱢᱮᱱᱟᱜ ᱠᱚᱣᱟ, ᱛᱮᱦᱮᱧ ᱵᱷᱚᱸᱡᱽ ᱠᱷᱮᱨᱣᱟᱲ ᱡᱩᱢᱤᱫ ᱠᱷᱚᱱ ᱜᱚᱢᱠᱮ ᱦᱮᱱᱟᱜ ᱠᱚᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱜᱚᱢᱠᱮ ᱦᱮᱱᱟᱜ ᱠᱚᱣᱟ, ᱚᱱᱟ ᱠᱚ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ ᱦᱚᱸ ᱜᱚᱢᱠᱮ ᱠᱚ ᱦᱮᱱᱟᱜ ᱠᱚᱣᱟ᱾ ᱛᱮᱦᱮᱧ ᱟᱞᱟᱜᱽ ᱟᱞᱟᱜᱽ ᱥᱚᱝᱜᱚᱴᱷᱚᱱ ᱨᱮᱱ ᱜᱚᱢᱠᱮ ᱠᱟᱱᱟ ᱠᱚ, ᱢᱮᱱᱠᱷᱟᱱ ᱱᱩᱠᱩᱣᱟᱜ ᱩᱭᱦᱟᱹᱨ ᱛᱮᱦᱮᱧ ᱡᱮᱦᱮᱛᱩ ᱟᱵᱚ ᱢᱤᱫᱴᱤᱡ ᱡᱟᱹᱛᱤ ᱨᱮᱱ ᱠᱟᱱᱟ ᱵᱚᱱ ᱟᱨ ᱡᱟᱹᱛᱤ ᱞᱟᱹᱜᱤᱫ ᱜᱮ ᱱᱚᱣᱟ ᱥᱚᱝᱜᱚᱴᱷᱚᱱᱮ ᱠᱟᱹᱢᱤ ᱠᱟᱱᱟ, ᱤᱱᱟᱹᱠᱷᱟᱱ ᱡᱟᱹᱛᱤ ᱤᱫᱤ ᱠᱟᱛᱮᱱ ᱜᱮ ᱱᱟᱦᱟᱜ ᱛᱮᱦᱮᱧ ᱟᱨ ᱫᱷᱚᱨᱚᱢ ᱤᱫᱤ ᱠᱟᱛᱮᱱ ᱜᱮ ᱱᱚᱣᱟ ᱟᱵᱚᱣᱟᱜ ᱵᱤᱪᱟᱹᱨ ᱟᱠᱷᱲᱟ ᱵᱟᱝᱢᱟ ᱨᱚᱯᱚᱲ ᱟᱠᱷᱲᱟ ᱵᱚᱱ ᱥᱟᱯᱲᱟᱣ ᱥᱟᱹᱜᱩᱱᱮᱜᱼᱟ᱾ ᱟᱨ ᱟᱵᱚᱣᱟᱜ ᱢᱩᱫᱽᱫᱟ ᱛᱟᱦᱮᱱ ᱠᱟᱱᱟ ᱡᱮ ᱛᱮᱦᱮᱧ ᱡᱚᱠᱷᱚᱱ ᱵᱚᱱ ᱢᱮᱱ ᱦᱚᱪᱚᱭᱮᱫᱼᱟ ᱡᱮ ᱯᱩᱭᱞᱩ ᱢᱟᱱᱣᱟ ᱠᱟᱱᱟ ᱠᱚ ᱱᱩᱠᱩ ᱟᱹᱫᱤᱵᱟᱹᱥᱤ ᱟᱨ ᱱᱚᱣᱟ ᱥᱟᱨᱱᱟ ᱫᱷᱚᱨᱚᱢ ᱦᱩᱭᱩᱜ ᱠᱟᱱᱟ ᱮᱛᱚᱦᱚᱵ ᱫᱷᱚᱨᱚᱢ, ᱢᱮᱱᱠᱷᱟᱱ ᱛᱮᱦᱮᱧ ᱩᱱᱟᱹᱝ ᱥᱮᱨᱢᱟ, ᱩᱱᱟᱹᱝ ᱢᱮᱱ ᱜᱟᱱᱚᱜᱼᱟ ᱯᱤᱲᱦᱤ ᱛᱟᱭᱚᱢ ᱯᱤᱲᱦᱤ ᱱᱚᱣᱟ ᱫᱤᱥᱚᱢ ᱱᱚᱜᱼᱚᱭ ᱦᱩᱭᱮᱱ ᱜᱮᱭᱟ, ᱟᱹᱫᱤᱵᱟᱹᱥᱤ ᱠᱚᱦᱚᱸ ᱠᱚ ᱢᱟᱨᱮ ᱪᱟᱵᱟ ᱟᱠᱟᱱ ᱜᱮᱭᱟ, ᱢᱮᱱᱠᱷᱟᱱ ᱯᱩᱭᱞᱩ ᱦᱚᱲ ᱜᱮ ᱛᱮᱦᱮᱧ ᱱᱚᱣᱟ ᱫᱤᱥᱚᱢ ᱠᱷᱚᱱ ᱯᱩᱭᱞᱩ ᱛᱮᱜᱮ ᱪᱮᱫᱟᱜ ᱠᱚ ᱢᱩᱪᱟᱹᱫᱚᱜ ᱠᱟᱱᱟ? ᱰᱮᱢ, ᱠᱷᱟᱫᱟᱱ, ᱠᱟᱹᱨᱠᱷᱟᱱᱟ ᱧᱩᱛᱩᱢ ᱛᱮ ᱛᱮᱦᱮᱧ ᱟᱹᱫᱤᱵᱟᱹᱥᱤᱭᱟᱜ ᱯᱚᱨᱤᱵᱟᱨ ᱩᱡᱟᱹᱲᱚᱜ ᱠᱟᱱᱟ, ᱡᱟᱦᱮᱨ ᱜᱟᱲ ᱩᱡᱟᱹᱲᱚᱜ ᱠᱟᱱᱟ, ᱚᱞᱚᱜ ᱯᱟᱲᱦᱟᱣ ᱢᱮᱱ ᱜᱟᱱᱚᱜᱼᱟ ᱟᱭᱢᱟ ᱨᱮᱠᱚᱨᱰ ᱯᱚᱛᱚᱨ ᱠᱟᱜᱚᱡᱽ ᱠᱚᱞᱚᱢ ᱨᱮ ᱛᱮᱦᱮᱧ ᱥᱟᱨᱱᱟ ᱫᱷᱚᱨᱚᱢ ᱨᱮᱱᱟᱜ ᱴᱷᱟᱶ ᱵᱟᱹᱱᱩᱜᱼᱟ, ᱚᱸᱰᱮ ᱦᱚᱸ ᱤᱬᱤᱡ ᱪᱟᱵᱟ ᱟᱠᱟᱱᱟ᱾ ᱛᱮᱦᱮᱧ ᱟᱹᱫᱤᱵᱟᱹᱥᱤ ᱥᱟᱞᱟᱜ ᱜᱮ ᱱᱩᱱᱟᱹᱜ ᱢᱟᱨᱟᱝ ᱚᱱᱱᱭᱟᱭ ᱟᱨ ᱚᱛᱛᱟᱪᱟᱨ ᱪᱮᱫᱟᱜ ᱦᱩᱭᱩᱜ ᱠᱟᱱᱟ? ᱱᱚᱣᱟ ᱠᱚ ᱤᱫᱤ ᱠᱟᱛᱮᱱ ᱜᱮ ᱟᱵᱚ ᱥᱟᱢᱮᱞᱟᱭ ᱥᱟᱺᱦᱤᱡ ᱵᱚᱱ ᱜᱟᱯᱟᱞᱢᱟᱨᱟᱣᱟ᱾ ᱟᱵᱚᱨᱮᱱ ᱜᱚᱢᱠᱮ ᱠᱚ, ᱟᱵᱚ ᱞᱟᱦᱟ ᱛᱮᱵᱚᱱ ᱪᱟᱞᱟᱜᱼᱟ᱾ ᱟᱵᱚ ᱱᱚᱰᱮ ᱢᱟᱱᱚᱛᱟᱱ ᱠᱟᱹᱲᱩᱨᱟᱢ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ ᱟᱨ ᱟᱵᱚ ᱦᱚᱸ ᱟᱹᱠᱤᱱᱟᱜ ᱩᱯᱨᱩᱢ ᱵᱚᱱ ᱤᱫᱤᱭᱟ᱾ ᱜᱚᱢᱠᱮ, ᱱᱚᱣᱟ ᱟᱵᱚ ᱥᱟᱨᱱᱟ ᱢᱤᱰᱤᱭᱟ ᱨᱮ ᱟᱹᱵᱤᱱ ᱥᱟᱹᱜᱩᱱ ᱫᱟᱨᱟᱢ᱾ ᱡᱚᱦᱟᱨ᱾ ᱜᱚᱢᱠᱮ, ᱟᱹᱵᱤᱱᱟᱜ ᱩᱯᱨᱩᱢ ᱠᱟᱹᱡ ᱠᱷᱟᱴᱚ ᱛᱮ ᱫᱤᱥᱚᱢ ᱦᱚᱲ ᱵᱤᱱ ᱞᱟᱹᱭ ᱠᱚᱣᱟ᱾ ᱤᱧ ᱠᱟᱹᱲᱩᱨᱟᱢ ᱢᱩᱨᱢᱩ, ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ, ᱳᱰᱤᱥᱟ ᱥᱴᱮᱴ ᱯᱨᱮᱥᱤᱰᱮᱱᱴ᱾ ᱜᱚᱢᱠᱮ, ᱛᱮᱦᱮᱧ ᱧᱮᱞ ᱵᱤᱱ, ᱩᱱᱟᱹᱝ ᱥᱮᱨᱢᱟ ᱦᱩᱭᱮᱱᱟ, ᱛᱮᱦᱮᱧ ᱟᱹᱫᱤᱵᱟᱹᱥᱤ ᱠᱚ ᱛᱮᱦᱮᱧ ᱡᱟᱦᱮᱨ ᱨᱮᱠᱚ ᱵᱚᱸᱜᱟ ᱵᱩᱨᱩᱜ ᱠᱟᱱ ᱜᱮᱭᱟ, ᱟᱠᱚᱣᱟᱜ ᱢᱤᱫᱴᱟᱝ ᱯᱨᱟᱠᱨᱤᱛᱤᱠ ᱯᱩᱡᱟ ᱢᱮᱱᱟᱜᱼᱟ, ᱯᱩᱡᱟᱭᱮᱫᱼᱟ ᱠᱚ, ᱟᱠᱚᱣᱟᱜ ᱵᱤᱫᱷᱤ ᱵᱮᱵᱚᱥᱛᱷᱟ ᱢᱮᱱᱟᱜᱼᱟ, ᱱᱟᱭᱠᱮ ᱵᱟᱵᱟ, ᱢᱟᱹᱡᱷᱤ ᱵᱟᱵᱟ, ᱢᱚᱬᱮ ᱯᱚᱨᱡᱟ ᱡᱚᱛᱚ ᱠᱚ ᱥᱤᱥᱴᱮᱢ ᱛᱮ ᱢᱮᱱᱟᱜ ᱟᱠᱟᱫ ᱠᱚᱣᱟ᱾ ᱢᱮᱱᱠᱷᱟᱱ ᱮᱱᱛᱮ ᱠᱟᱛᱮ ᱦᱚᱸ ᱛᱮᱦᱮᱧ ᱵᱷᱟᱨᱚᱛ ᱥᱚᱝᱵᱤᱫᱷᱟᱱ ᱛᱟᱞᱟᱨᱮ ᱱᱩᱠᱩᱣᱟᱜ ᱫᱷᱚᱨᱚᱢ ᱱᱤᱛ ᱫᱷᱟᱹᱨᱤᱡ ᱛᱮ ᱢᱟᱱᱚᱛ ᱪᱮᱫᱟᱜ ᱵᱟᱹᱱᱩᱜᱼᱟ? ᱪᱮᱫ ᱵᱤᱱ ᱢᱮᱱᱟ? ᱱᱚᱣᱟ ᱤᱫᱤ ᱠᱟᱛᱮ ᱫᱚ ᱟᱹᱞᱤᱧ ᱱᱚᱣᱟ ᱜᱮᱞᱤᱧ ᱢᱮᱱᱟ, ᱛᱮᱦᱮᱧ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱫᱚ ᱟᱹᱰᱤ ᱥᱚᱨᱚᱲ ᱦᱚᱲ ᱠᱟᱱᱟ ᱠᱚ᱾ ᱟᱨ ᱱᱩᱠᱩᱣᱟᱜ ᱫᱚ ᱱᱚᱣᱟ ᱩᱭᱦᱟᱹᱨ ᱢᱮᱱᱟᱜᱼᱟ, ᱟᱞᱮ ᱫᱚ ᱫᱷᱚᱨᱚᱢ ᱜᱟᱲ ᱞᱮ ᱥᱮᱵᱟ ᱫᱮᱵᱟᱜ ᱠᱟᱱᱟ, ᱟᱨ ᱱᱚᱣᱟ ᱫᱷᱚᱨᱚᱢ ᱜᱟᱲ ᱫᱚ ᱚᱠᱚᱭ ᱦᱚᱸ ᱵᱟᱠᱚ ᱨᱮᱡ ᱞᱮᱭᱟ᱾ ᱱᱚᱣᱟ ᱯᱟᱹᱛᱭᱟᱹᱣ ᱤᱫᱤ ᱠᱟᱛᱮ ᱱᱩᱠᱩ ᱫᱚ ᱚᱸᱰᱮ ᱥᱮᱵᱟ ᱟᱠᱟ ᱢᱮᱱᱟᱜ ᱠᱚᱣᱟ᱾ ᱟᱨ ᱱᱩᱠᱩ ᱵᱟᱠᱚ ᱵᱟᱲᱟᱭ ᱞᱟᱜᱼᱟ ᱡᱮ ᱢᱤᱫᱴᱟᱝ ᱫᱷᱚᱨᱚᱢ ᱨᱮᱱᱟᱜ ᱢᱟᱱᱚᱛ ᱦᱚᱸ ᱫᱚᱨᱠᱟᱨᱚᱜᱼᱟ, ᱪᱮ ᱱᱚᱣᱟ ᱫᱚ ᱥᱚᱨᱠᱟᱨ ᱨᱮᱠᱚᱜᱱᱟᱭᱤᱡᱽ ᱫᱚᱨᱠᱟᱨᱚᱜᱼᱟ, ᱠᱳᱰ ᱠᱚᱞᱚᱢ ᱦᱩᱭᱩᱜᱼᱟ᱾ ᱱᱚᱣᱟ ᱡᱤᱱᱤᱥ ᱵᱟᱠᱚ ᱵᱟᱲᱟᱭ ᱞᱮᱫ ᱛᱮ ᱱᱩᱠᱩ ᱠᱚ ᱛᱟᱭᱚᱢ ᱟᱠᱟᱱᱟ᱾ ᱟᱫᱚ ᱛᱮᱦᱮᱧ ᱚᱱᱟ ᱠᱚᱜᱮ ᱥᱚᱝᱜᱚᱴᱷᱚᱱ ᱥᱮᱫ ᱠᱷᱚᱱ ᱱᱩᱠᱩ ᱡᱟᱦᱟᱸ ᱜᱮ ᱟᱹᱛᱩ ᱟᱹᱛᱩ ᱢᱮᱱᱟᱜ ᱠᱚᱣᱟ, ᱢᱟᱹᱡᱷᱤ ᱢᱚᱬᱮ ᱦᱚᱲ, ᱱᱟᱭᱠᱮ ᱯᱟᱨᱟᱱᱤᱠ, ᱜᱚᱰᱮᱛ ᱡᱟᱦᱟᱸ ᱜᱮ ᱢᱮᱱᱟᱜ ᱠᱚᱣᱟ, ᱱᱩᱠᱩ ᱡᱟᱜᱽᱣᱟᱨ ᱨᱮᱭᱟᱜ ᱠᱟᱹᱢᱤ ᱦᱚᱨᱟ ᱱᱤᱛᱚᱜ ᱪᱟᱞᱟᱜ ᱠᱟᱱᱟ᱾ ᱟᱨ ᱟᱹᱛᱩ ᱟᱹᱛᱩ ᱱᱩᱠᱩ ᱡᱟᱜᱽᱣᱟᱨ ᱠᱟᱛᱮ, ᱱᱩᱠᱩ ᱛᱤᱸᱜᱩ ᱠᱮᱴᱮᱡ ᱠᱟᱛᱮ ᱱᱚᱣᱟ ᱥᱟᱨᱱᱟ ᱫᱷᱚᱨᱚᱢ ᱨᱮᱱᱟᱜ ᱠᱳᱰ ᱢᱟᱱᱚᱛ ᱦᱟᱛᱟᱣ ᱦᱩᱭᱩᱜ ᱜᱮᱭᱟ᱾ ᱜᱚᱢᱠᱮ, ᱛᱮᱦᱮᱧ ᱥᱟᱨᱱᱟ ᱠᱳᱰ ᱤᱫᱤ ᱠᱟᱛᱮ ᱫᱤᱥᱚᱢ ᱡᱟᱠᱟᱛ ᱨᱮ ᱦᱩᱞᱟᱹ ᱪᱟᱢᱠᱟ ᱠᱟᱱᱟ᱾ ᱞᱟᱦᱟᱛᱮ ᱥᱚᱝᱥᱚᱫ ᱨᱮᱦᱚᱸ, ᱚᱱᱟ ᱯᱚᱨᱮ ᱳᱰᱤᱥᱟ ᱵᱤᱫᱷᱟᱱ ᱥᱚᱵᱷᱟ ᱨᱮᱦᱚᱸ, ᱡᱷᱟᱲᱠᱷᱚᱸᱰ ᱵᱤᱫᱷᱟᱱ ᱥᱚᱵᱷᱟ ᱨᱮᱦᱚᱸ᱾ ᱛᱮᱦᱮᱧ ᱮᱱᱠᱟ ᱛᱮᱦᱚᱸ ᱱᱤᱛ ᱫᱷᱟᱹᱨᱤᱡ ᱛᱮ ᱥᱟᱨᱱᱟ ᱠᱳᱰ ᱵᱟᱹᱱᱩᱜᱼᱟ᱾ ᱢᱮᱱᱠᱷᱟᱱ ᱱᱚᱣᱟ ᱠᱟᱛᱷᱟ ᱞᱟᱦᱟᱛᱮ ᱵᱟᱰᱟᱭ ᱟᱠᱟᱱᱟ ᱵᱟᱝᱢᱟ ᱡᱷᱟᱲᱠᱷᱚᱸᱰ ᱠᱮᱵᱤᱱᱮᱴ ᱨᱮ ᱥᱟᱨᱱᱟ ᱫᱷᱚᱨᱚᱢ ᱯᱟᱥ ᱠᱟᱛᱮ ᱥᱮᱱᱴᱨᱟᱞ ᱛᱮᱠᱚ ᱵᱷᱮᱡᱟ ᱟᱠᱟᱫᱼᱟ᱾ ᱱᱚᱣᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱤᱫᱤ ᱠᱟᱛᱮ ᱫᱚ ᱱᱚᱣᱟ ᱜᱮᱞᱤᱧ ᱢᱮᱱᱟ, ᱢᱮᱱᱠᱷᱟᱱ ᱡᱷᱟᱲᱠᱷᱚᱸᱰ ᱠᱮᱵᱤᱱᱮᱴ ᱨᱮ ᱡᱟᱦᱟᱸ ᱯᱟᱥ ᱮᱱᱟ, ᱱᱚᱣᱟ ᱫᱚ ᱥᱟᱹᱨᱤ ᱛᱮᱫᱚ ᱵᱟᱭ ᱯᱟᱥ ᱞᱮᱱᱟ, ᱮᱲᱮ ᱮᱲᱮ ᱯᱟᱥ ᱮᱱᱟ᱾ ᱪᱮᱠᱟᱛᱮ ᱚᱸᱰᱮᱱᱤᱡ ᱨᱟᱡᱽᱡᱚᱯᱟᱲᱟᱜ ᱵᱤᱱᱟᱹ ᱚᱱᱩᱢᱳᱫᱚᱱ ᱛᱮᱜᱮ ᱩᱱᱠᱩ ᱫᱚ ᱫᱤᱞᱞᱤ ᱠᱚ ᱵᱷᱮᱡᱟ ᱠᱟᱫᱟ, ᱡᱟᱦᱟᱸ ᱯᱷᱚᱲᱚ ᱨᱮ ᱚᱱᱟ ᱫᱚ ᱨᱤᱡᱮᱠᱴ ᱮᱱᱟ᱾ ᱟᱫᱚ ᱦᱩᱭ ᱫᱟᱲᱮᱭᱟᱜᱼᱟ ᱱᱮᱛᱟ ᱠᱚᱣᱟᱜ ᱱᱚᱣᱟ ᱪᱮᱛᱟᱱ ᱨᱮ ᱜᱮᱭᱟᱱ ᱵᱟᱭ ᱛᱟᱦᱮᱸ ᱠᱟᱱᱟ, ᱪᱮ ᱪᱮᱫ ᱚᱸᱰᱮ ᱫᱚ ᱨᱟᱡᱽᱱᱤᱛᱤ ᱠᱷᱮᱲᱚ ᱛᱟᱦᱮᱸ ᱠᱟᱱᱟ, ᱱᱚᱣᱟ ᱢᱮᱱ ᱢᱩᱥᱠᱤᱞ ᱜᱮᱭᱟ᱾ ᱢᱮᱱᱠᱷᱟᱱ ᱛᱮᱦᱮᱧ ᱡᱩᱫᱤ ᱡᱷᱟᱲᱠᱷᱚᱸᱰ ᱥᱚᱨᱠᱟᱨ ᱦᱚᱸ ᱱᱩᱱᱤ ᱟᱡ ᱚᱱᱩᱢᱳᱫᱚᱱ ᱠᱟᱛᱮ ᱫᱤᱞᱞᱤ ᱵᱷᱮᱡᱟ ᱠᱮᱜᱼᱟ, ᱮᱱᱠᱷᱟᱱ ᱱᱤᱛᱚᱜ ᱫᱚ ᱪᱮᱫᱟᱜ ᱱᱚᱣᱟ ᱠᱷᱟᱹᱛᱤᱨ ᱟᱡ ᱵᱟᱭ ᱟᱱᱫᱳᱞᱚᱱᱮᱜᱼᱟ? ᱚᱸᱰᱮ ᱠᱷᱚᱱ ᱜᱮ ᱵᱟᱲᱟᱭᱚᱜ ᱠᱟᱱᱟ ᱱᱚᱣᱟ ᱫᱚ ᱢᱤᱫᱴᱟᱝ ᱟᱹᱰᱤ ᱞᱚᱞᱤᱯᱚᱯ ᱞᱮᱠᱟᱱ ᱠᱟᱛᱷᱟ ᱠᱟᱱᱟ᱾ ᱴᱷᱤᱠ ᱜᱮᱭᱟ, ᱱᱤᱛᱚᱜ ᱟᱨ ᱢᱤᱫᱴᱤᱡ ᱜᱚᱢᱠᱮ ᱴᱷᱮᱱ ᱵᱚᱱ ᱦᱤᱡᱩᱜ ᱠᱟᱱᱟ, ᱡᱟᱦᱟᱸ ᱫᱚ ᱡᱩᱣᱟᱹᱱ ᱦᱩᱞᱜᱟᱹᱨᱤᱭᱟᱹ, ᱟᱨ ᱩᱱᱠᱤᱱᱟᱜ ᱧᱩᱛᱩᱢ ᱦᱚᱸᱵᱚᱱ ᱤᱫᱤᱭᱟ᱾ ᱜᱚᱢᱠᱮ, ᱟᱹᱵᱤᱱ ᱟᱭᱢᱟ ᱥᱟᱨᱦᱟᱣ ᱟᱵᱚ ᱱᱚᱣᱟ ᱥᱟᱨᱱᱟ ᱢᱤᱰᱤᱭᱟ ᱨᱮ᱾ ᱟᱹᱵᱤᱱᱟᱜ ᱩᱯᱨᱩᱢ? ᱯᱩᱭᱞᱩ ᱨᱮ ᱥᱟᱱᱟᱢ ᱠᱚ ᱡᱚᱦᱟᱨ, ᱟᱹᱞᱤᱧ ᱧᱩᱛᱩᱢ ᱯᱷᱩᱨᱢᱟᱞ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱯᱨᱮᱥᱤᱰᱮᱱᱴ ᱠᱟᱱᱟᱞᱤᱧ᱾ ᱟᱹᱰᱤ ᱟᱹᱰᱤ ᱥᱟᱨᱦᱟᱣ, ᱡᱟᱦᱟᱸᱭ ᱫᱚ ᱵᱷᱚᱸᱡᱽ ᱠᱷᱮᱨᱣᱟᱲ ᱡᱩᱢᱤᱫ ᱨᱮᱱ ᱯᱨᱮᱥᱤᱰᱮᱱᱴ᱾ ᱜᱚᱢᱠᱮ, ᱛᱮᱦᱮᱧ ᱧᱮᱞ ᱵᱤᱱ, ᱵᱷᱚᱸᱡᱽ ᱨᱮᱦᱚᱸ ᱥᱟᱸᱜᱮ ᱟᱹᱫᱤᱵᱟᱹᱥᱤ ᱢᱮᱱᱟᱜ ᱠᱚᱣᱟ, ᱢᱮᱱᱠᱷᱟᱱ ᱥᱟᱸᱜᱮ ᱟᱹᱫᱤᱵᱟᱹᱥᱤ ᱛᱮᱦᱮᱧ ᱦᱤᱱᱫᱩ ᱯᱨᱳᱜᱨᱟᱢ, ᱢᱮᱱ ᱜᱟᱱᱚᱜᱼᱟ ᱦᱚᱱᱩᱢᱟᱱ ᱡᱚᱭᱚᱱᱛᱤ ᱨᱮ ᱜᱷᱚᱴ ᱫᱤᱯᱤᱞ, ᱡᱚᱜᱚᱱᱱᱟᱛᱷ ᱨᱚᱛᱷᱚᱡᱟᱛᱨᱟ ᱨᱮ ᱢᱮᱱ ᱜᱟᱱᱚᱜᱼᱟ ᱛᱩᱢᱫᱟᱜ ᱴᱟᱢᱟᱠ ᱟᱛᱮ ᱞᱩᱦᱩᱠ ᱮᱱᱮᱡ, ᱱᱚᱝᱠᱟ ᱢᱤᱫᱴᱟᱝ ᱪᱤᱛᱟᱹᱨ ᱧᱮᱞᱚᱜ ᱠᱟᱱᱟ᱾ ᱪᱮᱫ ᱱᱩᱠᱩ ᱟᱹᱫᱤᱵᱟᱹᱥᱤ ᱠᱚ ᱦᱤᱱᱫᱩ ᱥᱟᱱᱟᱭᱮᱫ ᱠᱚᱣᱟ ᱪᱮ ᱠᱚ ᱦᱤᱱᱫᱩ ᱠᱟᱱᱟ? ᱪᱮᱫ ᱵᱤᱱ ᱢᱮᱱᱟ ᱱᱚᱣᱟ ᱤᱫᱤ ᱠᱟᱛᱮ? ᱟᱹᱰᱤ ᱱᱟᱯᱟᱭ ᱠᱟᱛᱷᱟ ᱠᱚ ᱠᱩᱠᱞᱤ ᱠᱟᱱᱟ ᱱᱚᱣᱟ ᱫᱚ ᱱᱟᱦᱟᱜ᱾ ᱟᱫᱚ ᱡᱮᱦᱳᱠ ᱟᱵᱚᱨᱮᱱ ᱟᱹᱫᱤᱵᱟᱹᱥᱤ ᱡᱚᱛᱚ ᱠᱚ ᱵᱟᱲᱟᱭᱟ, ᱵᱟᱲᱟᱭ ᱠᱟᱛᱮ ᱱᱩᱠᱩ ᱫᱚᱠᱚ ᱵᱮᱡᱷᱲᱟᱜ ᱠᱟᱱᱟ, ᱦᱮᱞᱟ᱾ ᱢᱟᱱᱮ ᱢᱮᱱ ᱦᱩᱭᱩᱜ ᱠᱟᱱᱟ ᱩᱱᱠᱩᱣᱟᱜ ᱚᱱᱟ ᱥᱚᱴᱷᱤᱠ ᱱᱚᱞᱮᱡᱽ ᱵᱟᱹᱪᱩᱜ ᱟᱹᱱᱤᱡ᱾ ᱛᱮᱦᱮᱧ ᱟᱵᱚ ᱵᱚ ᱟᱹᱫᱤᱵᱟᱹᱥᱤ ᱠᱟᱱᱟ ᱥᱮ ᱵᱚ ᱦᱤᱱᱫᱩ ᱠᱟᱱᱟ, ᱱᱤᱛᱚᱜ ᱦᱚᱸ ᱟᱞᱮ ᱠᱚ ᱡᱩᱣᱟᱹᱱ ᱡᱟᱦᱟᱸ ᱛᱤᱱᱟᱹᱜ ᱟᱞᱮ ᱯᱷᱤᱞᱰ ᱨᱮ ᱫᱟᱬᱟ ᱵᱟᱲᱟᱭ ᱠᱟᱱᱟ, ᱱᱩᱠᱩ ᱡᱩᱫᱤ ᱠᱩᱞᱤ ᱠᱚᱣᱟ ᱥᱮ, ᱡᱩᱫᱤ ᱠᱚ ᱟᱹᱵᱤᱱ ᱪᱤᱞᱤ ᱫᱷᱚᱨᱚᱢ ᱦᱚᱲ ᱠᱟᱱᱟ, ᱩᱱᱠᱩ ᱠᱚ ᱞᱟᱹᱭᱟ ᱟᱞᱮ ᱫᱚ ᱦᱤᱱᱫᱩ ᱠᱟᱱᱟ᱾ ᱠᱤᱱᱛᱩ ᱯᱨᱚᱠᱨᱤᱛᱤ ᱨᱮ ᱱᱚᱣᱟ ᱟᱠᱚ ᱫᱚ ᱯᱟᱴᱷᱚ ᱥᱟᱞᱟᱜ ᱟᱠᱚ ᱫᱚ ᱢᱚᱛᱞᱚᱵ ᱠᱟᱱᱟ, ᱠᱤᱱᱛᱩ ᱚᱱᱟ ᱥᱚᱢᱟᱡᱽ ᱥᱟᱞᱟᱜ ᱢᱚᱛᱞᱚᱵ ᱫᱚ ᱵᱟᱹᱱᱩᱜ ᱠᱚᱣᱟ, ᱩᱱᱠᱩ ᱫᱚᱠᱚ ᱟᱫ ᱪᱟᱵᱟ ᱟᱠᱟᱫᱼᱟ᱾ ᱚᱱᱟᱛᱮ ᱟᱫᱚ ᱱᱩᱠᱩ ᱡᱟᱦᱟᱸ ᱛᱤᱱᱟᱹᱜ ᱱᱤᱛᱚᱜ ᱠᱚ ᱪᱟᱞᱟᱜ ᱠᱟᱱᱟ ᱥᱮ ᱱᱚᱣᱟ ᱟᱵᱚᱣᱟᱜ ᱦᱤᱱᱫᱩ ᱠᱚᱣᱟᱜ ᱯᱨᱳᱜᱨᱟᱢ ᱠᱚᱨᱮ ᱥᱮ, ᱱᱩᱠᱩ ᱢᱤᱫᱴᱤᱡ ᱡᱟᱭᱜᱟ ᱨᱮ ᱡᱟᱦᱟᱸ ᱛᱤᱱᱟᱹᱜ ᱥᱳᱥᱟᱞ ᱢᱤᱰᱤᱭᱟ ᱠᱚ ᱜᱩᱞᱟᱹ ᱟᱹᱪᱩᱨᱚᱜ ᱠᱟᱱ ᱨᱮᱦᱚᱸ, ᱱᱩᱠᱩ ᱠᱚ ᱡᱟᱦᱟᱸ ᱛᱤᱱᱟᱹᱜ ᱠᱚ ᱥᱮᱱᱚᱜ ᱠᱟᱱᱟ, ᱵᱟᱨᱚᱢᱵᱟᱨ ᱥᱳᱥᱟᱞ ᱢᱤᱰᱤᱭᱟ ᱠᱚᱨᱮ ᱱᱤᱭᱩᱡᱽ ᱠᱚᱨᱮ ᱩᱰᱩᱠ ᱠᱟᱱᱟ, ᱮᱱᱛᱮ ᱨᱮᱦᱚᱸ ᱟᱵᱚᱨᱮᱱ ᱟᱹᱫᱤᱵᱟᱹᱥᱤ ᱠᱚ ᱠᱤᱪᱷᱩ ᱢᱮᱱᱟᱜ ᱠᱚᱣᱟ, ᱩᱱᱠᱩ ᱠᱚ ᱵᱮᱡᱷᱲᱟᱜ ᱠᱟᱱᱟ ᱦᱮᱞᱟ᱾ ᱟᱫᱚ ᱚᱱᱟ ᱵᱮᱡᱷᱲᱟ ᱫᱚ ᱚᱱᱟ ᱱᱤᱛᱚᱜ ᱫᱚ ᱪᱟᱵᱟ ᱞᱟᱹᱠᱛᱤ ᱠᱟᱱᱟ᱾ ᱡᱩᱫᱤ ᱟᱵᱚ ᱛᱮᱦᱮᱧ ᱥᱟᱨᱱᱟ ᱠᱳᱰ ᱵᱚ ᱠᱷᱚᱡᱚᱜ ᱠᱟᱱᱟ, ᱛᱚᱠᱷᱚᱱ ᱫᱚ ᱦᱤᱱᱫᱩᱣᱟᱜ ᱯᱨᱳᱜᱨᱟᱢ ᱫᱚ ᱢᱩᱪᱟᱹᱫᱟ ᱟᱵᱚ ᱫᱚ, ᱟᱨ ᱵᱟᱵᱚ ᱥᱮᱱᱚᱜᱼᱟ᱾ ᱩᱱᱤ ᱫᱚ ᱥᱚᱨᱠᱟᱨ ᱫᱚ ᱱᱟᱦᱟᱜ ᱡᱮ ᱟᱵᱚ ᱚᱸᱰᱮ ᱵᱚ ᱪᱟᱞᱟᱜ ᱠᱟᱱᱟ, ᱥᱚᱨᱠᱟᱨ ᱫᱚ ᱱᱟᱦᱟᱜ ᱟᱞᱮ ᱫᱚ ᱡᱮ ᱵᱟᱭ ᱚᱸᱰᱮ ᱠᱷᱚᱱ ᱠᱚᱭᱚᱜ ᱠᱟᱜ ᱥᱮ ᱵᱟᱭ ᱠᱚᱭᱚᱜ, ᱠᱤᱱᱛᱩ ᱚᱱᱟ ᱫᱚ ᱥᱚᱨᱠᱟᱨᱤ ᱦᱚᱲ ᱡᱟᱦᱟᱸ ᱨᱮ ᱞᱟᱛᱟᱨ ᱨᱮ ᱢᱮᱱᱟᱜ ᱠᱚᱣᱟ ᱥᱮ, ᱩᱱᱠᱩ ᱥᱚᱨᱠᱟᱨ ᱠᱚ ᱞᱟᱹᱭᱟᱭ ᱠᱟᱱᱟ ᱡᱮ ᱟᱹᱫᱤᱵᱟᱹᱥᱤ ᱠᱚᱦᱚᱸ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱥᱮ ᱱᱩᱠᱩ ᱦᱤᱱᱫᱩ ᱯᱨᱳᱜᱨᱟᱢ ᱠᱚ ᱦᱤᱡᱩᱜ ᱠᱟᱱᱟ, ᱦᱤᱱᱫᱩ ᱢᱟᱱᱮ ᱢᱚᱱᱫᱤᱨ ᱠᱚ ᱪᱟᱞᱟᱜ ᱠᱟᱱᱟ, ᱱᱩᱠᱩ ᱫᱚ ᱥᱟᱨᱱᱟ ᱠᱳᱰ ᱫᱚ ᱟᱞᱚᱯᱮ ᱮᱢᱟ ᱠᱚᱣᱟ᱾ ᱟᱫᱚ ᱚᱱᱟ ᱛᱮ ᱱᱚᱣᱟᱧ ᱢᱮᱱ ᱥᱟᱱᱟᱧ ᱠᱟᱱᱟ, ᱡᱟᱦᱟᱸ ᱛᱤᱱᱟᱹᱜ ᱟᱵᱚᱨᱮᱱ ᱟᱹᱫᱤᱵᱟᱹᱥᱤ ᱠᱚᱯᱮ ᱪᱟᱞᱟᱜ ᱠᱟᱱᱟ ᱚᱱᱟ ᱢᱚᱱᱫᱤᱨ ᱠᱚ, ᱡᱟᱦᱟᱱᱟᱜ ᱦᱤᱱᱫᱩ ᱠᱚᱣᱟᱜ ᱯᱨᱳᱜᱨᱟᱢ ᱠᱚᱨᱮ ᱫᱚ ᱟᱞᱚᱯᱮ ᱥᱮᱱᱚᱜᱼᱟ᱾ ᱢᱟᱱᱮ ᱥᱚᱨᱠᱟᱨ ᱫᱚ ᱦᱟᱸᱰᱮ ᱛᱟᱦᱮᱸ ᱠᱟᱛᱮ ᱟᱵᱚ ᱫᱚ ᱯᱩᱨᱟᱹ ᱠᱚᱭᱚᱜᱮᱫ ᱵᱚᱱᱟᱭ ᱡᱮ ᱟᱯᱮ ᱫᱚ ᱥᱟᱨᱱᱟ ᱠᱳᱰ ᱫᱚ ᱵᱟᱞᱮ ᱮᱢᱟ ᱯᱮᱭᱟ, ᱦᱤᱱᱫᱩ ᱞᱮ ᱮᱢᱟ ᱯᱮᱭᱟ᱾ ᱡᱩᱫᱤ ᱥᱟᱨᱱᱟ ᱠᱳᱰ ᱡᱩᱫᱤ ᱠᱷᱚᱡᱚᱜ ᱠᱟᱱᱟ, ᱛᱚᱠᱷᱚᱱ ᱫᱚ ᱦᱤᱱᱫᱩᱣᱟᱜ ᱯᱨᱳᱜᱨᱟᱢ ᱫᱚ ᱢᱩᱪᱟᱹᱫᱟ᱾ ᱥᱮ ᱚᱸᱰᱮ ᱥᱮᱱᱚᱜ ᱵᱚ, ᱢᱟᱱᱮ ᱵᱟᱵᱚ ᱪᱟᱞᱟᱜᱼᱟ ᱚᱸᱰᱮ ᱫᱚ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱵᱚ ᱡᱟᱦᱟᱸ ᱵᱷᱚᱸᱡᱽ ᱠᱷᱮᱨᱣᱟᱲ ᱡᱩᱢᱤᱫ ᱨᱮᱱ ᱜᱚᱢᱠᱮ᱾ ᱚᱱᱟ ᱥᱟᱶᱛᱮ ᱟᱨᱦᱚᱸ ᱟᱭᱢᱟ ᱜᱚᱢᱠᱮ ᱠᱚ ᱦᱮᱱᱟᱜ ᱠᱚᱣᱟ ᱛᱮᱦᱮᱧ, ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱢᱮᱱᱛᱮ ᱵᱚᱱ ᱢᱮᱱ ᱦᱚᱪᱚᱭᱮᱫᱼᱟ᱾ ᱟᱫᱚ ᱩᱱᱠᱤᱱ ᱜᱚᱢᱠᱮ ᱴᱷᱮᱱ ᱦᱚᱸᱵᱚᱱ ᱦᱤᱡᱩᱜᱼᱟ᱾ ᱜᱚᱢᱠᱮ, ᱟᱹᱵᱤᱱᱟᱜ ᱩᱯᱨᱩᱢ ᱠᱟᱹᱡ ᱟᱵᱚ ᱫᱤᱥᱚᱢ ᱦᱚᱲ ᱵᱤᱱ ᱞᱟᱹᱭ ᱧᱚᱜ ᱟᱠᱚᱣᱟ᱾ ᱡᱚᱦᱟᱨ ᱜᱮ᱾ ᱟᱹᱞᱤᱧ ᱫᱚᱞᱤᱧ ᱦᱩᱭᱩᱜ ᱠᱟᱱ ᱛᱟᱵᱚᱱᱟ ᱢᱟᱹᱡᱷᱤ ᱯᱟᱨᱜᱟᱱᱟ ᱢᱟᱦᱟᱞ ᱥᱟᱨᱚᱥᱠᱚᱬᱟ ᱵᱞᱚᱠ ᱛᱚᱨᱚᱯ ᱯᱟᱨᱜᱟᱱᱟ᱾ ᱧᱩᱛᱩᱢ ᱛᱟᱹᱞᱤᱧ ᱱᱤᱢᱟᱹᱭ ᱪᱚᱨᱚᱬ ᱢᱟᱨᱰᱤ᱾ ᱟᱹᱰᱤ ᱟᱹᱰᱤ ᱥᱟᱨᱦᱟᱣ ᱜᱚᱢᱠᱮ᱾ ᱛᱮᱦᱮᱧ ᱧᱮᱞ ᱵᱤᱱ, ᱱᱚᱜᱼᱚᱭ ᱟᱹᱫᱤᱵᱟᱹᱥᱤ ᱠᱚᱣᱟᱜ ᱡᱚᱛᱚ ᱠᱷᱚᱱ ᱢᱟᱨᱟᱝ ᱥᱚᱢᱚᱥᱥᱟ ᱢᱮᱱ ᱜᱟᱱᱚᱜᱼᱟ ᱥᱟᱨᱱᱟ ᱫᱷᱚᱨᱚᱢ, ᱱᱚᱣᱟ ᱠᱳᱰ ᱱᱤᱛ ᱫᱷᱟᱹᱨᱤᱡ ᱛᱮ ᱥᱚᱨᱠᱟᱨ ᱯᱟᱦᱴᱟ ᱠᱷᱚᱱ ᱟᱹᱫᱤᱵᱟᱹᱥᱤ ᱠᱚ ᱵᱟᱝ ᱠᱚ ᱧᱟᱢ ᱟᱠᱟᱫᱼᱟ᱾ ᱟᱨ ᱛᱮᱦᱮᱧ ᱪᱮᱫᱟᱜ ᱫᱚᱨᱠᱟᱨ ᱜᱮᱭᱟ ᱱᱚᱣᱟ ᱥᱟᱨᱱᱟ ᱫᱷᱚᱨᱚᱢ ᱠᱳᱰ, ᱢᱟᱥᱮ ᱞᱟᱹᱭ ᱵᱤᱱ ᱜᱚᱢᱠᱮ᱾ ᱦᱚᱸ, ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ ᱡᱮ ᱟᱵᱚ ᱡᱩᱫᱤ ᱟᱹᱫᱤᱵᱟᱹᱥᱤ ᱠᱟᱱᱟ ᱵᱚᱱ, ᱢᱮᱱᱠᱷᱟᱱ ᱢᱩᱲᱵᱟᱹᱥᱤ ᱠᱟᱱᱟ ᱵᱚᱱ᱾ ᱢᱩᱲᱵᱟᱹᱥᱤ ᱠᱟᱱ ᱠᱷᱟᱱ ᱟᱵᱚ ᱫᱚ ᱥᱮᱫᱟᱭ ᱠᱷᱚᱱ ᱜᱮ ᱟᱵᱚᱣᱟᱜ ᱫᱷᱚᱨᱚᱢ ᱫᱚ ᱢᱮᱱᱟᱜ ᱛᱟᱵᱚᱱᱟ᱾ ᱱᱚᱣᱟ ᱫᱚ ᱫᱷᱚᱨᱚᱢ ᱫᱚ ᱠᱚᱭ ᱠᱤᱨᱤᱧ ᱫᱷᱚᱨᱚᱢ ᱫᱚ ᱵᱟᱝ ᱠᱟᱱ ᱛᱟᱵᱚᱱᱟ, ᱥᱮᱫᱟᱭ ᱠᱷᱚᱱ ᱜᱮ ᱥᱨᱤᱥᱴᱤ ᱫᱷᱚᱨᱚᱢ ᱠᱟᱱ ᱛᱟᱵᱚᱱᱟ᱾ ᱯᱨᱟᱠᱨᱤᱛᱤᱠ ᱥᱟᱞᱟᱜ ᱱᱚᱣᱟ ᱫᱷᱚᱨᱚᱢ ᱫᱚ ᱥᱚᱢᱚᱥᱥᱟ ᱟᱠᱟᱱᱟᱭ ᱡᱮ ᱱᱚᱣᱟ ᱛᱟᱞᱟᱨᱮ ᱚᱱᱟ ᱟᱹᱫᱤᱵᱟᱹᱥᱤ ᱠᱚ ᱦᱮᱡ ᱠᱟᱛᱮ ᱟᱵᱚᱣᱟᱜ ᱫᱷᱚᱨᱚᱢ ᱪᱚᱨᱪᱟ ᱛᱮᱠᱚ ᱦᱤᱲᱤᱧ ᱦᱚᱪᱚ ᱟᱠᱟᱫ ᱵᱚᱱᱟ ᱠᱚ᱾ ᱟᱨ ᱵᱟᱝᱠᱷᱟᱱ ᱫᱚ ᱱᱚᱣᱟ ᱟᱹᱫᱤᱵᱟᱹᱥᱤ ᱠᱚᱣᱟᱜ ᱫᱚ ᱢᱩᱲ ᱫᱷᱚᱨᱚᱢ ᱠᱟᱱᱟ ᱥᱟᱨᱱᱟ ᱫᱷᱚᱨᱚᱢ ᱫᱚ᱾ ᱡᱮ ᱚᱱᱟ ᱥᱟᱨᱱᱟ ᱫᱷᱚᱨᱚᱢ ᱫᱚ ᱡᱟᱦᱮᱨ ᱠᱟᱱᱟ, ᱚᱱᱟ ᱥᱟᱨᱱᱟ ᱫᱷᱚᱨᱚᱢ ᱫᱚᱠᱚ ᱵᱚᱸᱜᱟ ᱵᱩᱨᱩᱜᱼᱟ, ᱚᱱᱟ ᱥᱟᱨᱱᱟ ᱫᱷᱚᱨᱚᱢ ᱨᱮᱫᱚ ᱦᱟᱺᱰᱤ ᱦᱚᱸᱠᱚ ᱵᱚᱸᱜᱟᱭᱟ, ᱟᱨ ᱚᱱᱟ ᱥᱟᱨᱱᱟ ᱫᱷᱚᱨᱚᱢ ᱨᱮᱫᱚ ᱵᱤᱦᱟ ᱵᱟᱯᱞᱟ ᱜᱩᱡᱩᱜ ᱵᱩᱨᱩᱜ ᱪᱷᱩᱛ ᱪᱷᱟᱹᱴᱭᱟᱹᱨ ᱦᱩᱭᱩᱜ ᱢᱟᱲᱟᱝ ᱨᱮ ᱢᱟᱨᱟᱝ ᱵᱩᱨᱩ ᱡᱟᱦᱮᱨ ᱟᱭᱳ ᱞᱤᱴᱟᱹ ᱢᱟᱹᱱᱤ ᱠᱚᱠᱚ ᱵᱚᱸᱜᱟ ᱟᱠᱚᱣᱟ᱾ ᱚᱱᱮ ᱚᱱᱠᱟᱛᱮ ᱚᱱᱟ ᱵᱮᱵᱚᱥᱛᱷᱟ ᱢᱮᱱᱟᱜᱼᱟ ᱡᱮ ᱚᱱᱟ ᱥᱟᱨᱱᱟ ᱫᱷᱚᱨᱚᱢ ᱨᱮᱱ ᱵᱚᱸᱜᱟ ᱵᱩᱨᱩ ᱠᱚᱫᱚ᱾ ᱜᱚᱢᱠᱮ, ᱛᱮᱦᱮᱧ ᱧᱮᱞ ᱵᱤᱱ, ᱥᱟᱨᱱᱟ ᱫᱷᱚᱨᱚᱢ ᱢᱟᱱᱟᱣ ᱵᱟᱛᱟᱣ ᱟᱹᱫᱤᱵᱟᱹᱥᱤ ᱦᱚᱲ ᱠᱚ ᱟᱹᱰᱤ ᱟᱭᱢᱟ ᱮᱴᱟᱜ ᱫᱷᱚᱨᱚᱢ ᱠᱚ ᱤᱫᱤᱭᱮᱫᱼᱟ, ᱠᱷᱨᱤᱥᱴᱟᱱᱚᱜ ᱠᱟᱱᱟ ᱠᱚ, ᱡᱟᱭᱜᱟ ᱡᱟᱭᱜᱟ ᱨᱮᱠᱚ ᱢᱩᱥᱚᱞᱢᱟᱱᱚᱜ ᱠᱟᱱᱟ ᱠᱚ᱾ ᱱᱚᱝᱠᱟᱛᱮ ᱥᱟᱨᱱᱟ ᱫᱷᱚᱨᱚᱢ ᱨᱮᱱᱟᱜ ᱥᱚᱝᱠᱷᱭᱟ ᱠᱚᱢ ᱪᱟᱵᱟᱜ ᱠᱟᱱᱟ, ᱟᱹᱛᱩ ᱨᱮ ᱡᱟᱦᱮᱨ ᱜᱟᱲ ᱠᱚ ᱢᱟᱞᱚᱴᱚᱜ ᱠᱟᱱᱟ᱾ ᱪᱮᱠᱟ ᱱᱚᱝᱠᱟ ᱦᱩᱭ ᱫᱚ ᱦᱩᱭᱩᱜ ᱠᱟᱱᱟ? ᱪᱮᱫ ᱯᱨᱚᱵᱞᱮᱢ ᱢᱮᱱᱟᱜᱼᱟ ᱥᱚᱢᱟᱡᱽ ᱨᱮ? ᱟᱹᱰᱤ ᱟᱹᱰᱤ ᱥᱚᱢᱚᱥᱥᱟ ᱢᱮᱱᱟᱜᱼᱟ ᱱᱚᱣᱟ ᱞᱟᱹᱜᱤᱫ ᱛᱮᱫᱚ᱾ ᱡᱟᱦᱟᱸᱭ ᱠᱚ ᱟᱹᱛᱩ ᱨᱮ ᱱᱚᱣᱟ ᱥᱟᱨᱱᱟ ᱫᱷᱚᱨᱚᱢ ᱟᱨ ᱵᱟᱠᱷᱟᱱ ᱱᱚᱣᱟ ᱟᱹᱛᱩ ᱢᱟᱹᱡᱷᱤ ᱢᱟᱰᱣᱟ ᱛᱟᱞᱟᱨᱮ ᱵᱟᱝ ᱛᱟᱦᱮᱱ ᱥᱟᱱᱟᱭᱮᱫ ᱠᱚᱣᱟ, ᱩᱱᱠᱩ ᱫᱚ ᱢᱤᱫ ᱴᱷᱮᱱ ᱠᱷᱚᱱ ᱟᱠᱚ ᱴᱷᱮᱱ ᱦᱚᱸ ᱠᱟᱨᱚᱱ ᱢᱮᱱᱟᱜᱼᱟ ᱡᱮ ᱡᱟᱦᱟᱸᱭ ᱟᱹᱛᱩ ᱦᱚᱲ ᱥᱟᱞᱟᱜ ᱵᱟᱭ ᱯᱚᱴᱟᱜ ᱠᱟᱱᱟ, ᱩᱱᱤ ᱫᱚ ᱱᱚᱣᱟ ᱫᱷᱚᱨᱚᱢ ᱵᱟᱹᱜᱤ ᱠᱟᱛᱮ ᱥᱟᱨᱱᱟ, ᱢᱟᱱᱮ ᱥᱟᱨᱱᱟ ᱵᱟᱹᱜᱤ ᱠᱟᱛᱮ ᱩᱱᱤ ᱫᱚ ᱠᱷᱨᱤᱥᱴᱟᱱᱮ ᱪᱟᱞᱟᱜ ᱠᱟᱱᱟ᱾ ᱟᱨ ᱟᱵᱚᱨᱮᱱ ᱦᱚᱲ ᱠᱚᱦᱚᱸ ᱥᱟᱨᱱᱟ ᱨᱮ ᱛᱟᱦᱮᱱ ᱛᱟᱦᱮᱱ ᱛᱩᱞᱩᱡ ᱛᱮᱦᱚᱸ ᱡᱮ ᱢᱚᱱᱫᱤᱨ, ᱢᱚᱥᱡᱤᱫ ᱚᱱᱠᱟ ᱠᱚ ᱪᱟᱞᱟᱜ ᱠᱟᱱ ᱜᱮ ᱛᱟᱵᱚᱱᱟ᱾ ᱪᱮᱫᱟᱜ? ᱩᱱᱠᱩ ᱵᱟᱠᱚ ᱵᱟᱲᱟᱭᱟ ᱯᱨᱚᱠᱨᱤᱛ ᱨᱮ ᱥᱟᱨᱱᱟ ᱫᱷᱚᱨᱚᱢ ᱨᱮᱱᱟᱜ ᱟᱹᱨᱤᱪᱟᱹᱞᱤ ᱪᱮᱫ ᱠᱟᱱᱟ ᱢᱮᱱᱛᱮ ᱫᱚ᱾ ᱚᱱᱟ ᱪᱮᱫ ᱨᱮᱵᱚᱱ ᱛᱟᱭᱚᱢ ᱟᱠᱟᱱᱟ᱾ ᱜᱚᱢᱠᱮ, ᱪᱮᱫ ᱞᱮᱠᱟᱛᱮ ᱩᱱᱠᱩ ᱵᱚᱱ ᱟᱹᱜᱩ ᱨᱩᱣᱟᱹᱲ ᱫᱟᱲᱮᱭᱟᱠᱚᱣᱟ? ᱥᱟᱨᱱᱟ ᱫᱷᱚᱨᱚᱢ ᱪᱮᱫ ᱞᱮᱠᱟᱛᱮ ᱠᱮᱴᱮᱡ ᱦᱩᱭ ᱫᱟᱲᱮᱭᱟᱜᱼᱟ? ᱪᱮᱫ ᱵᱚᱱ ᱪᱮᱠᱟ ᱞᱮᱠᱷᱟᱱ ᱪᱮᱫ ᱦᱩᱭᱩᱜᱼᱟ? ᱡᱮ ᱩᱱᱠᱩ ᱥᱮᱬᱟ ᱦᱚᱪᱚ ᱠᱚ ᱞᱟᱹᱜᱤᱫ ᱞᱮᱠᱷᱟᱛᱮ ᱠᱷᱟᱱ ᱫᱚ ᱡᱮ ᱟᱹᱛᱩ ᱨᱮ ᱡᱟᱦᱟᱸ ᱛᱤᱱᱟᱹᱜ ᱵᱚᱸᱜᱟ ᱵᱩᱨᱩ, ᱯᱚᱨᱚᱵᱽ ᱯᱩᱱᱟᱹᱭ, ᱵᱤᱦᱟ ᱵᱟᱯᱞᱟ ᱢᱮᱱᱟᱜ ᱛᱟᱵᱚᱱᱟ, ᱠᱤ ᱵᱟᱦᱟ ᱥᱚᱨᱦᱟᱭᱚᱜ ᱠᱟᱱᱟ ᱵᱚᱱ, ᱚᱱᱟ ᱥᱚᱢᱚᱭ ᱨᱮ ᱡᱟᱦᱟᱸ ᱞᱮᱠᱟ ᱟᱵᱚ ᱟᱹᱛᱩ ᱦᱚᱲ ᱡᱮᱢᱚᱱ ᱫᱩᱲᱩᱵ ᱡᱟᱣᱨᱟ ᱠᱟᱛᱮ ᱢᱤᱫ ᱴᱷᱮᱱ ᱵᱚᱱ ᱥᱮᱨᱮᱧ ᱛᱮ ᱡᱟᱦᱟᱸ ᱛᱤᱱᱟᱹᱜ ᱵᱚᱸᱜᱟ ᱵᱚᱱ ᱟᱬᱜᱚ ᱠᱚᱣᱟ, ᱟᱨ ᱥᱮᱨᱮᱧ ᱛᱮ ᱡᱟᱦᱟᱸ ᱞᱮᱠᱟ ᱢᱟᱹᱡᱷᱤ ᱵᱚᱱ ᱚᱰᱚᱠ ᱤᱫᱤᱭᱮᱭᱟ, ᱵᱟᱝ ᱱᱟᱭᱠᱮ ᱵᱚᱱ ᱫᱟᱨᱟᱢ ᱫᱟᱜ ᱤᱫᱤᱭᱮᱭᱟ, ᱚᱱᱟ ᱟᱹᱨᱤᱪᱟᱹᱞᱤ ᱟᱹᱛᱩ ᱟᱹᱛᱩ ᱫᱚ ᱵᱟᱹᱭ ᱵᱟᱹᱭ ᱛᱮ ᱵᱟᱹᱜᱤ ᱤᱫᱤᱜ ᱠᱟᱱᱟ᱾ ᱡᱟᱦᱟᱸ ᱜᱮ ᱚᱱᱟᱜᱮ, ᱢᱮᱱᱠᱷᱟᱱ ᱟᱵᱚᱣᱟᱜ ᱥᱮᱨᱣᱟ, ᱟᱵᱚᱣᱟᱜ ᱛᱷᱤᱛᱤ ᱡᱟᱦᱟᱸ ᱫᱟᱨᱟᱭ ᱛᱮ ᱵᱟᱧᱪᱟᱣ ᱢᱮᱱᱟᱜ ᱵᱚᱱᱟ, ᱚᱱᱟ ᱫᱚ ᱟᱵᱚ ᱵᱟᱹᱭ ᱵᱟᱹᱭ ᱛᱮᱵᱚᱱ ᱞᱚᱯ ᱦᱚᱪᱚᱭᱮᱭᱟ᱾ ᱟᱹᱰᱤ ᱟᱹᱰᱤ ᱥᱟᱨᱦᱟᱣ᱾ ᱟᱨ ᱢᱤᱫᱴᱤᱡ ᱡᱩᱣᱟᱹᱱ ᱜᱚᱢᱠᱮ ᱦᱮᱱᱟᱜ ᱠᱤᱱᱟ, ᱱᱩᱠᱤᱱᱟᱜ ᱩᱯᱨᱩᱢ ᱵᱚᱱ ᱤᱫᱤᱭᱟ᱾ ᱜᱚᱢᱠᱮ, ᱟᱹᱵᱤᱱᱟᱜ ᱩᱯᱨᱩᱢ? ᱡᱚᱦᱟᱨ ᱜᱮ᱾ ᱟᱹᱞᱤᱧᱟᱜ ᱧᱩᱛᱩᱢ ᱫᱚ ᱢᱚᱫᱷᱩᱥᱩᱫᱚᱱ ᱢᱩᱨᱢᱩ, ᱟᱹᱛᱩ ᱠᱟᱹᱥᱤᱰᱤ, ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱟᱹᱞᱤᱧ ᱯᱟᱨᱥᱮᱛ ᱞᱮᱠᱟᱞᱤᱧ ᱠᱟᱹᱢᱤᱭᱟ᱾ ᱜᱚᱢᱠᱮ, ᱛᱮᱦᱮᱧ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱟᱹᱰᱤ ᱢᱟᱨᱟᱝ ᱥᱚᱝᱜᱚᱴᱷᱚᱱ ᱠᱟᱱᱟ᱾ ᱱᱚᱣᱟ ᱥᱚᱝᱜᱚᱴᱷᱚᱱ ᱯᱟᱦᱴᱟ ᱥᱮᱱ ᱠᱷᱚᱱ ᱚᱱᱠᱟᱱᱟᱜ ᱡᱟᱦᱟᱸ ᱛᱤᱱᱟᱹᱜ ᱠᱟᱹᱢᱤ ᱦᱚᱨᱟ, ᱵᱟᱠᱷᱟᱱ ᱫᱚ ᱥᱟᱢᱮᱞᱟᱭ ᱟᱭᱢᱟ ᱥᱚᱝᱜᱚᱴᱷᱚᱱ ᱢᱮᱥᱟ ᱠᱟᱛᱮ ᱦᱚᱸ ᱥᱟᱨᱱᱟ ᱠᱳᱰ ᱵᱟᱵᱚᱫ ᱛᱮ ᱪᱮᱫ ᱞᱮᱠᱟᱱᱟᱜ ᱠᱟᱹᱢᱤ ᱦᱚᱨᱟ ᱠᱚᱯᱮ ᱥᱟᱯᱲᱟᱣ ᱟᱠᱟᱫᱼᱟ ᱦᱤᱡᱩᱜ ᱠᱟᱱ ᱫᱤᱱ ᱨᱮ? ᱟᱫᱚ ᱦᱤᱡᱩᱜ ᱠᱟᱱ ᱫᱤᱱ ᱨᱮ ᱟᱞᱮ ᱚᱱᱟ 20 ᱛᱟᱹᱨᱤᱠᱷ ᱡᱟᱦᱟᱸ ᱞᱮ ᱥᱟᱯᱲᱟᱣ ᱟᱠᱟᱫᱼᱟ, ᱢᱟᱱᱮ 20 ᱡᱩᱱ ᱱᱟᱦᱟᱜ, ᱦᱳᱭ, 20 ᱢᱮ ᱨᱮᱞᱮ ᱥᱟᱯᱲᱟᱣ ᱟᱠᱟᱫᱼᱟ ᱡᱟᱦᱟᱸ ᱱᱟᱦᱟᱜ, ᱯᱩᱨᱟᱹ ᱡᱚᱛᱚ ᱥᱚᱝᱜᱚᱴᱷᱚᱱ, ᱛᱩᱨᱩᱭ ᱜᱚᱴᱟᱝ ᱥᱚᱝᱜᱚᱴᱷᱚᱱ ᱱᱚᱰᱮ ᱞᱮ ᱛᱟᱦᱮᱸ ᱠᱟᱱᱟ᱾ ᱟᱫᱚ ᱡᱟᱹᱥᱛᱤ ᱜᱮ ᱯᱚᱨᱤᱢᱟᱬ ᱨᱮ ᱫᱟᱭᱠᱟ ᱦᱩᱭᱩᱜ ᱠᱟᱱᱟ ᱱᱟᱦᱟᱜ ᱱᱚᱰᱮ ᱫᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱫᱟᱜ ᱢᱟᱹᱡᱷᱤ ᱥᱟᱞᱟᱜ ᱡᱩᱲᱟᱹᱣ ᱢᱮᱱᱟᱭᱟ, ᱴᱚᱞᱟ ᱴᱚᱞᱟ ᱨᱮ ᱡᱚᱛᱚ ᱥᱮᱱ ᱠᱟᱛᱮ ᱟᱞᱮ ᱚᱸᱰᱮ ᱢᱟᱹᱡᱷᱤ ᱠᱚᱞᱮ ᱵᱩᱡᱷᱟᱹᱣ ᱟᱠᱚᱣᱟ ᱡᱮ ᱵᱟᱝ ᱟᱵᱚ ᱫᱷᱚᱨᱚᱢ ᱫᱚᱨᱠᱟᱨ ᱥᱮ ᱵᱟᱝ᱾ ᱱᱚᱣᱟ ᱵᱟᱝ ᱪᱚᱨᱪᱟᱜ ᱠᱟᱱ ᱠᱷᱟᱹᱛᱤᱨ ᱛᱮ ᱟᱵᱚ ᱱᱚᱰᱮ ᱟᱹᱰᱤ ᱜᱮ ᱢᱟᱱᱮ ᱟᱵᱚ ᱵᱷᱤᱛᱤᱨ ᱨᱮ ᱚᱨ ᱚᱯᱚᱨ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ᱾ ᱟᱨ ᱧᱮᱞ ᱵᱤᱱ ᱜᱚᱢᱠᱮ, ᱛᱮᱦᱮᱧ ᱢᱟᱹᱡᱷᱤ ᱯᱟᱨᱜᱟᱱᱟ ᱠᱚ ᱟᱹᱛᱩ ᱴᱚᱞᱟ ᱨᱮ ᱢᱮᱱᱟᱜ ᱟᱠᱟᱫ ᱠᱚᱜᱮᱭᱟ, ᱢᱮᱱᱠᱷᱟᱱ ᱱᱩᱠᱩ ᱠᱚᱦᱚᱸ ᱛᱮᱦᱮᱧ ᱟᱹᱰᱤ ᱟᱭᱢᱟ ᱦᱚᱲ ᱠᱚ ᱛᱮᱦᱮᱧ ᱥᱟᱨᱱᱟ ᱫᱷᱚᱨᱚᱢ ᱤᱫᱤ ᱠᱟᱛᱮ ᱡᱟᱦᱟᱱᱟᱜ ᱠᱟᱛᱷᱟ ᱢᱮᱱ ᱞᱮᱠᱚ ᱠᱷᱟᱱ, ᱢᱮᱱ ᱜᱟᱱᱚᱜᱼᱟ ᱚᱱᱠᱟᱱᱟᱜ ᱢᱤᱴᱤᱝ ᱥᱤᱴᱤᱝ ᱠᱚᱨᱮ, ᱵᱟᱠᱷᱟᱱ ᱩᱱᱠᱩ ᱱᱚᱣᱟ ᱦᱚᱸᱠᱚ ᱢᱮᱱ ᱦᱚᱪᱚᱭᱮᱫᱼᱟ, ᱟᱞᱮ ᱫᱚ ᱡᱟᱱᱟᱢ ᱠᱷᱚᱱ ᱜᱩᱡᱩᱜ ᱫᱷᱟᱹᱨᱤᱡ ᱡᱟᱦᱟᱸ ᱛᱤᱱᱟᱹᱜ ᱥᱮᱨᱣᱟ ᱠᱟᱹᱢᱤ ᱢᱮᱱᱟᱜᱼᱟ, ᱤᱱᱟᱹᱜᱮ ᱟᱞᱮ ᱫᱚᱞᱮ ᱵᱟᱲᱟᱭᱟ᱾ ᱟᱞᱮ ᱫᱚ ᱱᱚᱣᱟ ᱫᱷᱚᱨᱚᱢ ᱠᱚᱨᱚᱢ ᱠᱟᱛᱷᱟ ᱠᱚᱫᱚ ᱵᱟᱞᱮ ᱵᱟᱲᱟᱭᱟ, ᱱᱚᱝᱠᱟ ᱦᱚᱸ ᱠᱟᱛᱷᱟ ᱦᱤᱡᱩᱜ ᱠᱟᱱᱟ᱾ ᱪᱮᱫ ᱵᱤᱱ ᱢᱮᱱᱟ ᱱᱚᱣᱟ ᱤᱫᱤ ᱠᱟᱛᱮ? ᱟᱫᱚ ᱱᱚᱣᱟ ᱛᱮᱦᱮᱧ ᱡᱩᱫᱤ ᱢᱟᱹᱡᱷᱤ ᱱᱟᱭᱠᱮ ᱡᱩᱫᱤ ᱱᱚᱝᱠᱟᱱ ᱠᱟᱛᱷᱟᱭ ᱨᱚᱲᱟ, ᱮᱱᱠᱷᱟᱱ ᱥᱟᱨᱱᱟ ᱫᱷᱚᱨᱚᱢ ᱨᱮᱱᱟᱝ ᱵᱷᱟᱹᱨᱤᱭᱟᱹ ᱚᱠᱚᱭ ᱜᱚᱜᱟ? ᱟᱫᱚ ᱱᱚᱣᱟ ᱤᱫᱤ ᱠᱟᱛᱮ ᱫᱚ ᱜᱚᱢᱠᱮ ᱧᱮᱞ ᱵᱤᱱ, ᱡᱟᱱᱠᱟᱨᱤ ᱨᱮᱱᱟᱜ ᱚᱵᱷᱟᱵᱽ ᱠᱟᱱᱟ᱾ ᱩᱱᱤ ᱢᱟᱹᱡᱷᱤ ᱫᱚ ᱱᱟᱦᱟᱜ ᱛᱮᱦᱮᱧ ᱫᱚ ᱡᱚᱱᱚᱢ ᱠᱷᱚᱱᱟᱜ ᱜᱩᱡᱩᱜ ᱫᱷᱟᱹᱨᱤᱡ ᱡᱟᱦᱟᱸ ᱪᱷᱩᱛ ᱪᱷᱟᱹᱴᱭᱟᱹᱨ ᱱᱟᱱᱟ ᱜᱩᱱᱟ ᱵᱤᱦᱟ ᱵᱟᱯᱞᱟ ᱡᱟᱦᱟᱸ ᱢᱮᱱᱟᱜᱼᱟ, ᱟᱡ ᱫᱚ ᱤᱱᱟᱹ ᱛᱚᱨᱟᱣ ᱞᱮᱠᱷᱟᱱ ᱜᱮ ᱛᱚᱨᱟᱣ ᱮᱱᱟ, ᱚᱱᱟ ᱫᱚ ᱵᱟᱝ ᱠᱟᱱᱟ᱾ ᱱᱤᱛᱚᱜ ᱫᱚ ᱟᱵᱚ ᱢᱟᱲᱟᱝ ᱚᱱᱮ ᱢᱟᱲᱟᱝ ᱨᱮᱞᱮ ᱜᱟᱯᱟᱞᱢᱟᱨᱟᱣ ᱠᱮᱫᱼᱟ, ᱱᱚᱰᱮ ᱡᱟᱦᱟᱸ ᱛᱤᱱᱟᱹᱜ ᱜᱚᱱᱚᱴᱷᱚᱱ ᱞᱮ ᱛᱟᱦᱮᱸ ᱠᱟᱱᱟ, ᱡᱮ ᱢᱤᱫᱴᱤᱡ ᱡᱤᱱᱤᱥ ᱦᱩᱭᱩᱜ ᱠᱟᱱᱟ, ᱟᱵᱚ ᱢᱟᱱᱮ ᱚᱞ ᱟᱠᱟᱨ ᱛᱮ ᱱᱤᱛᱚᱜ ᱫᱚᱵᱚᱱ ᱞᱟᱹᱲᱦᱟᱹᱭᱟ, ᱚᱱᱟ ᱞᱟᱹᱲᱦᱟᱹᱭ ᱛᱮ ᱥᱟᱠᱥᱮᱥᱚᱜᱼᱟ ᱵᱚᱱ᱾ ᱢᱟᱲᱟᱝ ᱫᱚ ᱱᱟᱦᱟᱜ ᱱᱩᱠᱩ ᱵᱟᱵᱟ ᱛᱤᱞᱠᱟᱹ, ᱪᱟᱸᱫᱽ ᱵᱷᱟᱭᱨᱳ, ᱥᱤᱫᱚ ᱠᱟᱹᱱᱦᱩ ᱡᱟᱦᱟᱸ ᱛᱤᱱᱟᱹᱜ ᱠᱚ ᱞᱟᱹᱲᱦᱟᱹᱭ ᱞᱮᱜᱼᱟ, ᱩᱱᱠᱩ ᱫᱚ ᱱᱟᱦᱟᱜ ᱫᱤᱞ ᱟᱨ ᱫᱟᱲᱮ ᱟᱨ ᱠᱟᱹᱯᱤ ᱦᱟᱹᱛᱭᱟᱹᱨ ᱛᱮᱠᱚ ᱞᱟᱹᱲᱦᱟᱹᱭ ᱞᱮᱜᱼᱟ᱾ ᱱᱤᱛᱚᱜ ᱫᱚ ᱵᱚᱫᱚᱞ ᱟᱠᱟᱱᱟ, ᱡᱩᱜᱽ ᱵᱚᱫᱚᱞ ᱥᱟᱶᱛᱮ ᱟᱵᱚ ᱦᱚᱸᱵᱚᱱ ᱵᱚᱫᱚᱞᱚᱜ ᱠᱟᱱᱟ᱾ ᱟᱨ ᱚᱱᱟ ᱥᱟᱶᱛᱮ ᱱᱤᱦᱟᱹᱛ ᱫᱚᱨᱠᱟᱨ ᱠᱟᱱᱟ ᱟᱵᱚ ᱫᱚ ᱠᱚᱞᱚᱢ ᱟᱨ ᱠᱟᱜᱚᱡᱽ ᱛᱮᱵᱚᱱ ᱞᱟᱹᱲᱦᱟᱹᱭᱟ᱾ ᱟᱨ ᱥᱟᱨᱱᱟ ᱠᱳᱰ ᱱᱤᱦᱟᱹᱛᱤ ᱟᱵᱚ ᱞᱟᱹᱠᱛᱤ ᱠᱟᱱᱟ᱾ ᱟᱨ ᱱᱚᱣᱟ ᱫᱚ ᱟᱹᱰᱤ ᱞᱚᱜᱚᱱ ᱥᱩᱨ ᱫᱤᱱ ᱨᱮ ᱟᱹᱰᱤ ᱢᱟᱨᱟᱝ ᱢᱤᱫᱩᱱ ᱟᱨ ᱢᱤᱪᱷᱤᱞ ᱫᱚᱦᱚᱜᱼᱟ᱾ ᱟᱹᱰᱤ ᱟᱹᱰᱤ ᱥᱟᱨᱦᱟᱣ᱾ ᱟᱨ ᱢᱤᱫ ᱜᱚᱢᱠᱮ ᱛᱮᱦᱮᱧ ᱟᱵᱚ ᱛᱟᱞᱟᱨᱮ ᱦᱮᱱᱟᱜ ᱠᱤᱱᱟ, ᱟᱨ ᱱᱩᱠᱤᱱ ᱜᱚᱢᱠᱮ ᱛᱟᱹᱠᱤᱱ ᱦᱚᱸ ᱩᱯᱨᱩᱢ ᱵᱚᱱ ᱤᱫᱤᱭᱟ᱾ ᱜᱚᱢᱠᱮ, ᱟᱹᱵᱤᱱᱟᱜ ᱩᱯᱨᱩᱢ? ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱱᱟᱨᱟᱱ ᱢᱩᱨᱢᱩ᱾ ᱟᱨ ᱱᱚᱣᱟ ᱥᱟᱨᱚᱥᱠᱚᱬᱟ ᱵᱞᱚᱠ ᱨᱮᱱᱟᱜ ᱡᱟᱦᱟᱸ ᱯᱩᱠᱷᱩᱨᱤᱭᱟᱹ ᱯᱚᱧᱪᱟᱭᱮᱛ ᱱᱟᱨᱟᱱᱰᱤ ᱟᱹᱛᱩ ᱨᱤᱱᱤᱡ ᱢᱟᱹᱡᱷᱤ ᱵᱟᱵᱟ, ᱢᱟᱱᱮ ᱢᱟᱹᱡᱷᱤ ᱦᱟᱲᱟᱢ᱾ ᱟᱨ ᱚᱱᱟ ᱥᱟᱞᱟᱜ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱦᱚᱸ ᱯᱚᱱᱚᱛ ᱯᱟᱨᱜᱟᱱᱟ ᱩᱰᱤᱥᱟ ᱥᱟᱞᱟᱜ ᱛᱮ ᱱᱚᱣᱟ ᱵᱟᱨᱤᱯᱚᱫᱟ ᱡᱳᱱᱟᱞ ᱠᱚᱢᱤᱴᱤ ᱨᱤᱱᱤᱡ ᱦᱚᱸ ᱥᱚᱵᱷᱟᱯᱚᱛᱤ᱾ ᱜᱚᱢᱠᱮ, ᱛᱮᱦᱮᱧ ᱧᱮᱞ ᱵᱤᱱ, ᱱᱚᱣᱟ ᱥᱟᱨᱱᱟ ᱠᱳᱰ ᱠᱟᱛᱷᱟ ᱟᱹᱰᱤ ᱪᱚᱨᱪᱤᱛ ᱢᱤᱫᱴᱟᱝ ᱢᱟᱢᱞᱟ ᱠᱟᱱᱟ, ᱢᱚᱦᱚᱞ ᱠᱟᱱᱟ᱾ ᱢᱮᱱᱠᱷᱟᱱ ᱛᱮᱦᱮᱧ ᱟᱹᱫᱤᱵᱟᱹᱥᱤ ᱠᱚ ᱱᱤᱛ ᱨᱤᱱ ᱢᱟᱠᱚ ᱵᱟᱝ ᱠᱟᱱᱟ, ᱛᱤᱥ ᱥᱮᱫᱟᱭ ᱫᱷᱟᱹᱨᱛᱤ ᱥᱤᱨᱡᱚᱱ ᱠᱷᱚᱱ ᱠᱚ ᱦᱮᱡ ᱟᱠᱟᱱᱟ, ᱱᱟᱜᱟᱢ ᱡᱟᱦᱟᱸᱭ ᱞᱟᱹᱭᱟ, ᱩᱱ ᱥᱮᱫᱟᱭ ᱠᱷᱚᱱ ᱱᱤᱛᱚᱜ ᱫᱷᱟᱹᱨᱤᱡ ᱡᱚᱠᱷᱚᱱ ᱠᱚ ᱛᱟᱦᱮᱸ ᱫᱟᱲᱮᱭᱟᱜ ᱜᱮᱭᱟ, ᱥᱟᱨᱱᱟ ᱠᱳᱰ ᱱᱤᱛ ᱫᱷᱟᱹᱨᱤᱡ ᱦᱚᱸ ᱵᱟᱹᱱᱩᱜᱼᱟ᱾ ᱦᱤᱡᱩᱜ ᱠᱟᱱ ᱫᱤᱱ ᱨᱮᱦᱚᱸ ᱡᱩᱫᱤ ᱥᱟᱨᱱᱟ ᱠᱳᱰ ᱵᱟᱭ ᱛᱟᱦᱮᱱᱟ, ᱪᱮᱫ ᱚᱥᱩᱵᱤᱫᱷᱟ? ᱛᱤᱱᱟᱹᱜ ᱫᱤᱱ ᱛᱮᱠᱚ ᱛᱟᱦᱮᱸ ᱠᱟᱱᱟ? ᱟᱹᱫᱤᱵᱟᱹᱥᱤ ᱠᱚ ᱪᱟᱵᱟᱜᱼᱟ ᱡᱩᱫᱤ ᱥᱟᱨᱱᱟ ᱫᱷᱚᱨᱚᱢ ᱠᱳᱰ ᱛᱮᱦᱮᱧ ᱵᱟᱭ ᱦᱩᱭᱩᱜᱼᱟ, ᱥᱚᱨᱠᱟᱨᱤ ᱢᱟᱱᱚᱛ ᱵᱟᱭ ᱧᱟᱢᱟ, ᱮᱱᱠᱷᱟᱱ ᱟᱵᱚ ᱱᱚᱣᱟ ᱥᱟᱨᱱᱟ ᱫᱷᱚᱨᱚᱢ ᱦᱚᱲ, ᱡᱟᱦᱮᱨ ᱜᱟᱲ ᱨᱮ ᱵᱚᱸᱜᱟ ᱵᱩᱨᱩ ᱦᱚᱲ ᱠᱚᱫᱚ ᱥᱚᱢᱯᱩᱨᱱᱚ ᱱᱚᱣᱟ ᱡᱟᱦᱟᱸ ᱵᱚᱱ ᱢᱮᱛᱟ ᱠᱚᱣᱟ ᱱᱩᱠᱩ ᱰᱟᱭᱱᱮᱥᱚᱨ ᱞᱮᱠᱟ ᱟᱵᱚ ᱵᱚ ᱵᱤᱞᱩᱯᱛᱚᱜᱼᱟ, ᱡᱤᱣᱤᱫ ᱛᱮ ᱟᱵᱚ ᱜᱚᱡ ᱞᱮᱠᱟ ᱟᱵᱚ ᱵᱚ ᱛᱟᱦᱮᱱᱟ ᱜᱩᱞᱟᱢ ᱠᱟᱛᱮ᱾ ᱡᱩᱫᱤ ᱚᱱᱟ ᱠᱟᱛᱷᱟ ᱥᱟᱹᱨᱤᱭᱟ, ᱱᱤᱛᱚᱜ ᱦᱚᱸ ᱛᱚ ᱥᱟᱨᱱᱟ ᱠᱳᱰ ᱵᱟᱹᱱᱩᱜᱼᱟ, ᱪᱮᱫᱟᱜ ᱰᱟᱭᱱᱮᱥᱚᱨ ᱞᱮᱠᱟ ᱵᱟᱵᱚᱱ ᱜᱚᱡ ᱪᱟᱵᱟᱜ ᱠᱟᱱᱟ? ᱟᱫᱚ ᱱᱤᱛᱚᱜ ᱚᱱᱟ ᱠᱟᱹᱢᱤ ᱦᱚᱨᱟ ᱠᱚ ᱪᱟᱞᱟᱜ ᱠᱟᱱᱟ᱾ ᱪᱮᱫ ᱞᱮᱠᱟ ᱪᱟᱞᱟᱜ ᱠᱟᱱᱟ? ᱱᱤᱛᱚᱜ ᱪᱟᱞᱟᱜ ᱠᱟᱱᱟ ᱢᱟᱱᱮ ᱡᱮ ᱪᱮᱫ ᱞᱮᱠᱟᱨᱮ ᱟᱹᱫᱤᱵᱟᱹᱥᱤ ᱠᱚᱣᱟᱜ ᱵᱷᱟᱥᱟ, ᱥᱚᱝᱥᱠᱨᱤᱛᱤ, ᱡᱟᱹᱛᱤ, ᱫᱷᱚᱨᱚᱢ ᱱᱩᱠᱩ ᱵᱚ ᱪᱟᱵᱟᱭ ᱛᱟᱠᱚᱣᱟ, ᱪᱮᱫ ᱞᱮᱠᱟᱨᱮ ᱱᱩᱠᱩ ᱦᱚᱲ ᱠᱚ ᱫᱤᱠ ᱵᱷᱨᱚᱢᱤᱛ ᱠᱟᱛᱮ ᱱᱩᱠᱩ ᱦᱤᱱᱫᱩ ᱨᱮᱵᱚ ᱥᱮᱞᱮᱫ ᱠᱚᱣᱟ, ᱦᱤᱱᱫᱩ ᱥᱮᱫ ᱵᱚ ᱟᱹᱜᱩ ᱠᱚᱣᱟ, ᱦᱤᱱᱫᱩ ᱯᱚᱨᱚᱢᱯᱚᱨᱟ, ᱦᱤᱱᱫᱩ ᱟᱹᱨᱤᱪᱟᱹᱞᱤ ᱥᱮᱫ ᱵᱚ ᱚᱨ ᱠᱚᱣᱟ, ᱚᱱᱟ ᱠᱟᱹᱢᱤ ᱦᱚᱨᱟ ᱱᱤᱛᱚᱜ ᱟᱹᱰᱤ ᱡᱳᱨ ᱛᱮᱡᱽ ᱛᱮ ᱪᱟᱞᱟᱜ ᱠᱟᱱᱟ ᱟᱠᱚ ᱥᱮᱫ ᱠᱷᱚᱱ᱾ ᱦᱤᱱᱫᱩ ᱦᱚᱸᱛᱚ ᱫᱷᱚᱨᱚᱢ ᱠᱟᱱ ᱜᱮᱭᱟ, ᱡᱤᱣᱤ ᱵᱟᱧᱪᱟᱣ ᱨᱮᱱᱟᱜ ᱰᱟᱦᱟᱨ ᱠᱟᱱᱟ, ᱚᱸᱰᱮ ᱡᱩᱫᱤ ᱟᱹᱫᱤᱵᱟᱹᱥᱤ ᱠᱚ ᱪᱟᱞᱟᱜᱼᱟ, ᱚᱥᱩᱵᱤᱫᱷᱟ ᱪᱮᱫ? ᱡᱩᱫᱤ ᱦᱤᱱᱫᱩ ᱨᱮᱵᱚ ᱪᱟᱞᱟᱣᱮᱱᱟ, ᱮᱱᱠᱷᱟᱱ ᱡᱟᱦᱟᱸ ᱟᱵᱚ ᱯᱨᱚᱠᱨᱤᱛᱤ ᱯᱩᱡᱚᱠ ᱠᱟᱱᱟ ᱵᱚ, ᱡᱟᱦᱟᱸ ᱟᱵᱚᱣᱟᱜ ᱥᱟᱨᱱᱟ ᱫᱷᱚᱨᱚᱢ ᱢᱮᱱᱟᱜᱼᱟ, ᱡᱟᱦᱟᱸ ᱠᱤ ᱦᱟᱱᱮ ᱛᱤᱞᱠᱟᱹ ᱥᱚᱨᱤ ᱟᱵᱚ ᱡᱟᱦᱟᱸ ᱯᱤᱞᱪᱩ ᱦᱟᱲᱟᱢ ᱚᱠᱛᱚ ᱠᱷᱚᱱ ᱟᱵᱚ ᱡᱟᱦᱟᱸ ᱯᱨᱚᱠᱨᱤᱛᱤ ᱯᱩᱡᱚᱠ ᱢᱮᱱᱛᱮ ᱥᱟᱨᱱᱟ ᱫᱷᱚᱨᱚᱢ ᱦᱚᱲ ᱠᱟᱱᱟ ᱵᱚ ᱢᱮᱱᱛᱮ ᱵᱚ ᱞᱟᱹᱭᱩᱜ ᱠᱟᱱᱟ, ᱱᱚᱣᱟ ᱯᱩᱨᱟᱹ ᱟᱵᱚ ᱵᱚ ᱪᱟᱵᱟᱜᱼᱟ᱾ ᱦᱤᱱᱫᱩ ᱫᱷᱚᱨᱚᱢ ᱵᱚ ᱟᱯᱱᱟᱨ ᱠᱮᱫ ᱠᱷᱟᱱ ᱫᱚ ᱟᱵᱚ ᱵᱚ ᱪᱟᱵᱟᱜ ᱥᱟᱞᱟᱜ ᱛᱮ ᱟᱵᱚᱣᱟᱜ ᱱᱚᱣᱟ ᱯᱚᱨᱚᱢᱯᱚᱨᱟ, ᱨᱤᱛᱤ ᱨᱮᱣᱟᱡᱽ, ᱟᱹᱨᱤᱪᱟᱹᱞᱤ, ᱵᱚᱸᱜᱟ ᱵᱩᱨᱩ, ᱯᱟᱨᱟᱢᱯᱚᱨᱟ, ᱵᱷᱮᱥᱚ ᱵᱷᱩᱥᱟ, ᱰᱨᱮᱥ, ᱡᱚᱛᱚ ᱟᱵᱚ ᱯᱚᱨᱤᱵᱚᱨᱛᱚᱱ ᱛᱮ ᱦᱩᱭᱩᱜᱼᱟ, ᱟᱵᱚ ᱵᱚ ᱟᱫᱚᱜᱼᱟ ᱟᱵᱚᱣᱟᱜ ᱥᱚᱢᱟᱡᱽ ᱠᱷᱚᱱ, ᱟᱵᱚᱣᱟᱜ ᱫᱷᱚᱨᱚᱢ ᱠᱷᱚᱱ᱾ ᱤᱱᱟᱹ ᱠᱷᱟᱱ ᱛᱮᱦᱮᱧ ᱟᱯᱮ ᱥᱟᱢᱟᱡᱤᱠ ᱥᱚᱝᱜᱚᱴᱷᱚᱱ ᱡᱟᱦᱟᱸ ᱜᱮ ᱦᱮᱱᱟᱜ ᱟᱠᱟᱫ ᱯᱮ, ᱟᱯᱮ ᱯᱟᱦᱴᱟ ᱠᱷᱚᱱ ᱦᱤᱡᱩᱜ ᱠᱟᱱ ᱫᱤᱱ ᱨᱮ ᱪᱮᱫ ᱛᱟᱯᱮ ᱠᱟᱹᱢᱤ ᱦᱚᱨᱟ ᱡᱮ ᱥᱟᱨᱱᱟ ᱠᱳᱰ ᱟᱹᱫᱤᱵᱟᱹᱥᱤ ᱠᱚᱠᱚ ᱧᱟᱢ ᱢᱟ? ᱟᱫᱚ ᱤᱧ ᱫᱚ ᱛᱮᱦᱮᱧ ᱱᱚᱣᱟ ᱢᱟᱹᱡᱷᱤ ᱦᱟᱲᱟᱢ ᱥᱮᱫ ᱠᱷᱚᱱ ᱱᱚᱣᱟᱧ ᱢᱮᱱᱟ, ᱡᱟᱦᱟᱸ ᱯᱚᱨᱤᱵᱟᱨ ᱨᱤᱱ ᱵᱚᱭᱦᱟ ᱠᱚ ᱢᱤᱫ ᱞᱮᱠᱟ ᱩᱭᱦᱟᱹᱨ ᱠᱟᱛᱮ ᱵᱟᱠᱚ ᱛᱟᱲᱟᱢᱟ, ᱚᱱᱟ ᱯᱚᱨᱤᱵᱟᱨ ᱫᱚ ᱨᱟᱹᱯᱩᱫᱚᱜ ᱜᱮᱭᱟ᱾ ᱟᱫᱚ ᱱᱚᱜᱼᱚᱭ ᱡᱮ ᱛᱮᱦᱮᱧ ᱱᱚᱰᱮ ᱪᱷᱚ ᱜᱚᱴᱟᱝ, ᱢᱤᱫᱴᱟᱝ ᱥᱚᱢᱟᱡᱽ ᱨᱤᱱ ᱦᱚᱲ ᱜᱮ ᱢᱤᱫᱴᱟᱝ ᱪᱷᱚ ᱜᱚᱴᱟᱝ ᱥᱚᱝᱜᱚᱴᱷᱚᱱ ᱨᱮ ᱦᱟᱹᱴᱤᱧ ᱠᱟᱛᱮ ᱡᱩᱫᱤ ᱟᱯᱟᱱ ᱟᱹᱯᱤᱱ ᱞᱮ ᱠᱟᱹᱢᱤᱭᱟ, ᱚᱱᱟ ᱢᱤᱫᱴᱟᱝ ᱯᱚᱨᱤᱵᱟᱨ ᱨᱤᱱ ᱡᱩᱫᱤ ᱯᱮ ᱵᱚᱭᱦᱟ, ᱯᱩᱱ ᱵᱚᱭᱦᱟ, ᱢᱚᱬᱮ ᱵᱚᱭᱦᱟ ᱡᱩᱫᱤ ᱟᱯᱟᱱ ᱟᱹᱯᱤᱱ ᱠᱚ ᱠᱟᱹᱢᱤ ᱡᱚᱝᱟ, ᱚᱱᱟ ᱯᱚᱨᱤᱵᱟᱨ ᱫᱚ ᱨᱟᱹᱯᱩᱫᱚᱜᱼᱟ, ᱵᱟᱭ ᱵᱟᱧᱪᱟᱣ ᱫᱟᱲᱮᱭᱟᱜᱼᱟ᱾ ᱚᱱᱠᱟ ᱜᱮ ᱛᱮᱦᱮᱧ ᱱᱚᱣᱟ ᱥᱚᱢᱟᱡᱽ ᱨᱤᱱ ᱱᱩᱠᱩ ᱟᱵᱚ ᱥᱚᱝᱜᱚᱴᱷᱚᱱ ᱨᱮᱱ ᱟᱹᱭᱩᱨᱤᱭᱟᱹ ᱦᱚᱸ ᱢᱤᱫᱴᱟᱝ ᱯᱚᱨᱤᱵᱟᱨ ᱨᱤᱱ ᱦᱚᱲ ᱠᱟᱱ ᱜᱮᱭᱟ ᱵᱚ, ᱥᱟᱨᱱᱟ ᱯᱚᱨᱤᱵᱟᱨ ᱠᱷᱚᱱ ᱥᱟᱨᱱᱟ ᱥᱚᱢᱟᱡᱽ᱾ ᱟᱫᱚ ᱟᱯᱟᱱ ᱟᱹᱯᱤᱱ ᱡᱩᱫᱤ ᱵᱚ ᱠᱟᱹᱢᱤᱭᱟ, ᱱᱚᱣᱟ ᱥᱟᱨᱱᱟ ᱥᱚᱢᱟᱡᱽ, ᱥᱟᱨᱱᱟ ᱫᱷᱚᱨᱚᱢ, ᱟᱵᱚᱣᱟᱜ ᱵᱚᱸᱜᱟ ᱵᱩᱨᱩ, ᱢᱟᱱᱮ ᱢᱟᱨᱟᱝ ᱵᱩᱨᱩ, ᱡᱚᱛᱚᱣᱟᱜ ᱪᱟᱵᱟᱜᱼᱟ᱾ ᱟᱫᱚ ᱟᱯᱮ ᱡᱟᱦᱟᱸ ᱛᱮᱦᱮᱧ ᱥᱚᱝᱜᱚᱴᱷᱚᱱ ᱠᱚ ᱢᱮᱱᱟᱜ ᱟᱠᱟᱫ ᱯᱮᱭᱟ, ᱢᱮᱱ ᱜᱟᱱᱚᱜᱼᱟ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ, ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱢᱚᱦᱚᱞ, ᱥᱚᱨᱤ, ᱢᱚᱦᱚᱞ, ᱥᱟᱶᱛᱮ ᱵᱷᱚᱸᱡᱽ ᱠᱷᱮᱨᱣᱟᱲ ᱡᱩᱢᱤᱫ, ᱟᱹᱫᱤᱵᱟᱹᱥᱤ ᱥᱮᱸᱜᱮᱞ ᱚᱵᱷᱤᱡᱟᱱ, ᱟᱯᱮ ᱤᱫᱤ ᱠᱟᱛᱮ ᱦᱤᱡᱩᱜ ᱠᱟᱱ ᱫᱤᱱ ᱨᱮ ᱪᱮᱫ ᱠᱟᱹᱢᱤ ᱦᱚᱨᱟ ᱯᱮ ᱥᱟᱵ ᱨᱟᱠᱟᱵᱮᱜᱼᱟ ᱡᱮ ᱥᱟᱨᱱᱟ ᱠᱳᱰ ᱵᱟᱵᱚᱫ ᱛᱮ ᱟᱹᱫᱤᱵᱟᱹᱥᱤ ᱠᱚᱣᱟᱜ? ᱟᱞᱮ ᱛᱮᱦᱮᱧ ᱞᱮ ᱥᱟᱵ ᱨᱟᱠᱟᱵ ᱥᱟᱞᱟᱜ ᱛᱮᱞᱮ ᱜᱷᱳᱥᱱᱟ ᱩᱛᱟᱹᱨ ᱠᱮᱜᱼᱟ ᱡᱮ 20 ᱢᱮ 2026 ᱫᱚ ᱢᱟᱨᱟᱝ ᱨᱮᱞᱤ ᱟᱞᱮ ᱱᱚᱣᱟ ᱥᱟᱨᱚᱥᱠᱚᱱᱟ ᱵᱞᱚᱠ ᱨᱮᱞᱮ ᱥᱟᱯᱲᱟᱣᱟ᱾ ᱱᱚᱣᱟ ᱛᱩᱨᱩᱭ ᱜᱚᱴᱟᱝ ᱥᱚᱝᱜᱚᱴᱷᱚᱱ ᱨᱤᱱ ᱟᱹᱭᱩᱨᱤᱭᱟᱹ ᱠᱚ ᱥᱟᱞᱟᱜ ᱟᱞᱮ ᱞᱮ ᱱᱤᱥᱯᱚᱛᱤ ᱠᱮᱜᱼᱟ᱾ ᱟᱨ ᱚᱱᱟ ᱢᱟᱲᱟᱝ ᱟᱹᱛᱩ ᱟᱹᱛᱩ ᱨᱮ ᱪᱟᱞᱟᱣ ᱠᱟᱛᱮ ᱡᱟᱦᱟᱸ ᱥᱚᱝᱜᱚᱴᱷᱚᱱ ᱨᱮᱢᱟ ᱦᱚᱲ ᱢᱟ ᱵᱟᱹᱱᱩᱜ ᱠᱚᱣᱟ, ᱛᱚ ᱟᱹᱛᱩ ᱨᱮᱜᱮ ᱦᱚᱲ ᱢᱮᱱᱟᱜ ᱠᱚᱣᱟ, ᱢᱟᱹᱡᱷᱤᱭᱟᱜ ᱛᱟᱹᱨᱤ ᱨᱮ ᱦᱚᱲ ᱢᱮᱱᱟᱜ ᱠᱚᱣᱟ᱾ ᱢᱮᱱᱠᱷᱟᱱ ᱱᱚᱜᱼᱚᱭ ᱡᱮ ᱥᱟᱸᱜᱮ ᱢᱟᱹᱡᱷᱤ ᱯᱟᱨᱜᱟᱱᱟ ᱱᱟᱭᱠᱮ ᱡᱚᱜᱚ ᱜᱚᱰᱮᱛ ᱠᱚ ᱛᱮᱦᱮᱧ ᱟᱵᱚ ᱠᱚ ᱛᱷᱤᱨ ᱟᱠᱟᱱᱟ, ᱥᱟᱨᱱᱟ ᱫᱷᱚᱨᱚᱢ ᱞᱟᱲᱟᱣᱱᱟ, ᱥᱟᱨᱱᱟ ᱫᱷᱚᱨᱚᱢ ᱠᱳᱰ ᱢᱟᱱᱚᱛ ᱨᱮ ᱵᱟᱠᱚ ᱥᱟᱢᱟᱝᱚᱜ ᱠᱟᱱᱟ, ᱩᱱᱠᱩ ᱛᱮᱦᱮᱧ ᱱᱚᱣᱟ ᱛᱩᱨᱩᱭ ᱜᱚᱴᱟᱝ ᱥᱚᱝᱜᱚᱴᱷᱚᱱ ᱨᱮᱱ ᱟᱹᱭᱩᱨᱤᱭᱟᱹ ᱠᱚ ᱡᱚᱛᱚ ᱪᱟᱞᱟᱣ ᱠᱟᱛᱮ ᱩᱱᱠᱩ ᱵᱚ ᱪᱮᱸᱜᱷᱟ ᱪᱮᱛᱱᱟ ᱠᱚᱣᱟ᱾ ᱟᱨ 20 ᱢᱮ 2026 ᱦᱤᱞᱳᱜ ᱛᱮ ᱟᱵᱚ ᱦᱟᱡᱟᱨ ᱦᱟᱡᱟᱨ ᱡᱟᱦᱮᱨ ᱜᱟᱲ ᱵᱚᱸᱜᱟ ᱵᱩᱨᱩ ᱦᱚᱲ ᱟᱵᱚ ᱵᱚ ᱚᱰᱚᱠ ᱠᱚᱣᱟ᱾ ᱟᱹᱰᱤ ᱟᱹᱰᱤ ᱥᱟᱨᱦᱟᱣ᱾ ᱟᱨ ᱢᱩᱪᱟᱹᱫ ᱨᱮ ᱟᱨ ᱢᱤᱫ ᱟᱵᱚ ᱜᱚᱢᱠᱮ ᱛᱟᱹᱠᱤᱱ ᱴᱷᱮᱱ ᱵᱚᱱ ᱨᱩᱣᱟᱹᱲᱟ, ᱱᱩᱠᱤᱱ ᱴᱷᱮᱱ ᱢᱤᱫᱴᱟᱝ ᱫᱟᱢᱟᱱᱟᱜ ᱥᱟᱛᱟᱢ ᱤᱫᱤ ᱠᱟᱛᱮᱱ᱾ ᱜᱚᱢᱠᱮ, ᱟᱹᱵᱤᱱ ᱴᱷᱮᱱ ᱫᱚᱦᱲᱟ ᱞᱤᱧ ᱦᱮᱡ ᱮᱱᱟ᱾ ᱧᱮᱞ ᱵᱤᱱ, ᱛᱮᱦᱮᱧ ᱟᱹᱫᱤᱵᱟᱹᱥᱤ ᱠᱚ ᱞᱟᱹᱜᱤᱫ ᱥᱟᱨᱱᱟ ᱠᱳᱰ ᱪᱮᱫᱟᱜ ᱫᱚᱨᱠᱟᱨ ᱠᱟᱱᱟ? ᱞᱟᱦᱟᱛᱮ ᱵᱟᱝ ᱛᱟᱦᱮᱸ ᱠᱟᱛᱮ ᱦᱚᱸ ᱛᱚ ᱟᱹᱫᱤᱵᱟᱹᱥᱤ ᱥᱚᱢᱟᱡᱽ ᱱᱤᱛᱚᱜ ᱫᱷᱟᱹᱨᱤᱡ ᱵᱟᱧᱪᱟᱣ ᱠᱟᱛᱮ ᱠᱚ ᱦᱮᱡ ᱟᱠᱟᱱᱟ᱾ ᱜᱟᱯᱟ ᱵᱟᱭ ᱛᱟᱦᱮᱸ ᱞᱮᱱᱠᱷᱟᱱ ᱪᱮᱫ ᱚᱥᱩᱵᱤᱫᱷᱟ ᱛᱮ? ᱡᱩᱫᱤ ᱛᱮᱦᱮᱧ ᱟᱹᱫᱤᱵᱟᱹᱥᱤ ᱠᱚ ᱥᱟᱨᱱᱟ ᱫᱷᱚᱨᱚᱢ ᱠᱳᱰ ᱵᱟᱠᱚ ᱧᱟᱢᱟ, ᱤᱱᱟᱹ ᱠᱷᱟᱱ ᱡᱩᱫᱤ ᱱᱩᱠᱩ ᱮᱴᱟᱜ ᱫᱷᱚᱨᱚᱢ ᱛᱮᱠᱚ ᱪᱟᱞᱟᱣ ᱞᱮᱱᱠᱷᱟᱱ, ᱡᱟᱦᱟᱸ ᱫᱷᱚᱨᱚᱢ ᱛᱮᱠᱚ ᱪᱟᱞᱟᱜᱼᱟ, ᱫᱷᱚᱨᱚᱢ ᱵᱚᱫᱚᱞ ᱞᱮᱱᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱵᱚᱸᱜᱟ ᱵᱩᱨᱩ ᱠᱚ ᱵᱚᱫᱚᱞ ᱞᱮᱱᱠᱷᱟᱱ ᱯᱟᱨᱟᱵᱽ ᱯᱩᱱᱟᱹᱭ, ᱨᱟᱭᱨᱤᱛ, ᱟᱹᱨᱤᱪᱟᱹᱞᱤ, ᱞᱟᱭᱼᱞᱟᱠᱪᱟᱨ ᱡᱚᱛᱚᱣᱟᱜ ᱵᱚᱫᱚᱞᱚᱜᱼᱟ᱾ ᱮᱱᱠᱷᱟᱱ ᱡᱟᱦᱟᱸ ᱱᱩᱠᱩ ᱟᱹᱫᱤᱵᱟᱹᱥᱤ ᱱᱤᱛᱚᱝ ᱟᱠᱚ ᱢᱤᱫᱴᱟᱝ ᱯᱨᱟᱠᱨᱤᱛᱤᱠ ᱯᱩᱡᱚᱠ ᱞᱮᱠᱟᱛᱮ ᱢᱮᱱᱟᱜ ᱠᱚᱣᱟ, ᱡᱮ ᱱᱩᱠᱩ ᱫᱚ ᱯᱨᱟᱠᱨᱤᱛᱤᱠ ᱥᱮᱵᱚᱠ ᱠᱟᱱᱟ ᱠᱚ, ᱯᱨᱟᱠᱨᱤᱛᱤᱠ ᱪᱮᱛᱟᱱ ᱨᱮ ᱯᱟᱹᱛᱭᱟᱹᱣ ᱢᱮᱱᱟᱜᱼᱟ, ᱚᱱᱟ ᱡᱤᱱᱤᱥ ᱪᱟᱵᱟᱜᱼᱟ᱾ ᱛᱟᱭᱚᱢ ᱫᱚ ᱡᱟᱦᱟᱸ ᱫᱷᱚᱨᱚᱢ ᱨᱤᱱᱤᱡ ᱦᱤᱱᱫᱩ ᱞᱮᱱᱠᱷᱟᱱᱮᱢ, ᱚᱸᱰᱮ ᱡᱚᱜᱚᱱᱱᱟᱛᱷ ᱢᱚᱦᱟᱯᱨᱚᱵᱷᱩ, ᱥᱤᱵᱚ ᱯᱟᱨᱵᱚᱛᱤ, ᱩᱱᱠᱩ ᱥᱮᱵᱟ ᱦᱩᱭᱟᱢᱟ᱾ ᱟᱨ ᱡᱟᱦᱟᱱᱟᱜ ᱜᱮ ᱟᱢᱟᱜ ᱡᱟᱱᱟᱢ ᱠᱷᱚᱱ ᱜᱩᱡᱩᱜ ᱦᱟᱹᱨᱤᱡᱟᱜ ᱠᱟᱹᱢᱤ ᱦᱚᱨᱟ, ᱚᱱᱟ ᱫᱚ ᱵᱟᱵᱽᱲᱮ ᱜᱮᱭ ᱠᱟᱹᱢᱤᱭᱟ᱾ ᱱᱤᱛᱚᱜ ᱫᱚ ᱟᱵᱚᱣᱟᱜ ᱵᱮᱵᱚᱥᱛᱟ ᱢᱮᱱᱟᱜᱼᱟ, ᱟᱹᱣᱨᱤ ᱜᱚᱡ ᱩᱛᱟᱹᱨᱚᱜᱼᱟ᱾ ᱱᱤᱛ ᱫᱚ ᱟᱵᱚᱨᱮᱱ ᱢᱟᱹᱡᱷᱤ, ᱱᱟᱭᱠᱮ, ᱡᱚᱜᱽ ᱢᱟᱹᱡᱷᱤ, ᱯᱟᱨᱟᱱᱤᱠ, ᱱᱩᱠᱩ ᱟᱵᱚᱣᱟᱜ ᱥᱚᱢᱟᱡᱽ ᱠᱟᱹᱢᱤ ᱠᱚ ᱠᱟᱹᱢᱤ ᱠᱟᱱᱟ᱾ ᱱᱚᱜᱼᱚᱭ ᱱᱚᱣᱟ ᱦᱩᱭᱱᱟ ᱛᱚᱯᱷᱟᱛ᱾ ᱡᱩᱫᱤ ᱫᱷᱚᱨᱚᱢ ᱪᱟᱵᱟᱜᱼᱟ, ᱤᱱᱟᱹᱠᱷᱟᱱ ᱟᱹᱫᱤᱵᱟᱹᱥᱤ ᱟᱡ ᱟᱡ ᱞᱮᱠᱟᱛᱮ ᱵᱟᱭ ᱡᱤᱣᱤᱫ ᱠᱮᱭᱟ, ᱩᱱᱤ ᱪᱟᱵᱟᱜᱼᱟᱭ᱾ ᱟᱹᱰᱤ ᱟᱹᱰᱤ ᱥᱟᱨᱦᱟᱣ᱾ ᱛᱮᱦᱮᱧ ᱱᱚᱰᱮ ᱟᱯᱮ ᱥᱟᱱᱟᱢ ᱠᱚᱯᱮ ᱟᱸᱡᱚᱢ ᱛᱤᱭᱳᱜ ᱫᱟᱲᱮᱭᱟᱫ ᱜᱮᱭᱟ ᱡᱮ ᱛᱮᱦᱮᱧ ᱱᱚᱰᱮ ᱟᱭᱢᱟ ᱥᱚᱝᱜᱚᱴᱷᱚᱱ, ᱢᱮᱱ ᱜᱟᱱᱚᱜᱼᱟ ᱢᱟᱹᱡᱷᱤ ᱯᱟᱨᱜᱟᱱᱟ ᱢᱚᱦᱚᱞ, ᱵᱷᱚᱸᱡᱽ ᱠᱷᱮᱨᱣᱟᱲ ᱡᱩᱢᱤᱫ, ᱟᱹᱫᱤᱵᱟᱹᱥᱤ ᱥᱮᱸᱜᱮᱞ ᱚᱵᱷᱤᱡᱟᱱ, ᱱᱚᱝᱠᱟ ᱜᱚᱢᱠᱮ ᱠᱚ ᱛᱮᱦᱮᱧ ᱠᱚ ᱢᱤᱫ ᱟᱠᱟᱱᱟ ᱠᱚ᱾ ᱟᱨ ᱱᱩᱠᱩ ᱠᱚ ᱟᱱᱛᱮ ᱛᱮᱦᱮᱧ ᱥᱟᱨᱱᱟ ᱫᱷᱚᱨᱚᱢ ᱨᱮᱱᱟᱜ ᱞᱟᱲᱟᱣᱱᱟ ᱦᱤᱡᱩᱜ ᱠᱟᱱ ᱫᱤᱱ ᱨᱮ ᱱᱚᱣᱟ ᱫᱤᱥᱚᱢ ᱨᱮᱠᱚ ᱧᱮᱞ ᱦᱚᱪᱚᱭᱟ ᱢᱮᱱᱛᱮ ᱱᱚᱰᱮ ᱟᱠᱚ ᱠᱚ ᱩᱭᱦᱟᱹᱨ ᱦᱚᱪᱚᱭᱮᱫᱼᱟ᱾ ᱟᱨ ᱦᱤᱡᱩᱜ ᱠᱟᱱ ᱫᱤᱱ ᱨᱮ, ᱢᱮᱱ ᱜᱟᱱᱚᱜᱼᱟ, 20 ᱢᱮ ᱨᱮ ᱱᱩᱠᱩ ᱢᱤᱫᱴᱤᱡ ᱥᱟᱨᱚᱥᱠᱚᱬᱟ ᱪᱮᱛᱟᱱ ᱨᱮ ᱢᱟᱨᱟᱝ ᱚᱠᱚᱡ ᱦᱩᱞᱥᱟᱹᱭ ᱦᱚᱸᱠᱚ ᱛᱤᱸᱜᱩᱭᱟ, ᱡᱟᱦᱟᱸᱛᱮ ᱡᱮ ᱥᱚᱨᱠᱟᱨ ᱴᱷᱮᱱ ᱛᱟᱠᱮᱨᱚᱜ ᱢᱟ ᱱᱚᱣᱟ ᱥᱟᱨᱱᱟ ᱫᱷᱚᱨᱚᱢ ᱨᱮᱱᱟᱝ ᱛᱮᱛᱟᱝ ᱡᱮ ᱟᱹᱫᱤᱵᱟᱹᱥᱤ ᱠᱚᱠᱚ ᱠᱚᱠᱚᱭ ᱠᱟᱱᱟ ᱢᱮᱱᱛᱮ᱾ ᱟᱨ ᱱᱩᱠᱩᱣᱟᱜ ᱜᱟᱹᱦᱤᱨ ᱯᱟᱹᱛᱭᱟᱹᱣ ᱢᱮᱱᱟᱜᱼᱟ ᱥᱚᱨᱠᱟᱨ ᱪᱮᱛᱟᱱ ᱨᱮ ᱡᱮ ᱥᱚᱨᱠᱟᱨ ᱱᱩᱠᱩ ᱠᱚ ᱟᱞᱟᱜᱽ ᱫᱷᱚᱨᱚᱢ ᱠᱳᱰᱮ ᱮᱢᱟ ᱠᱚᱣᱟ᱾ ᱟᱨ ᱱᱩᱠᱩᱣᱟᱜ ᱱᱚᱣᱟ ᱦᱚᱸ ᱵᱚᱛᱚᱨ ᱢᱮᱱᱟᱜᱼᱟ, ᱡᱩᱫᱤ ᱦᱚᱸ ᱱᱚᱣᱟ ᱥᱟᱨᱱᱟ ᱠᱳᱰ ᱵᱟᱭ ᱞᱟᱹᱜᱩᱜᱼᱟ, ᱵᱟᱠᱷᱟᱱ ᱵᱟᱝ ᱠᱚ ᱧᱟᱢᱟ, ᱦᱤᱡᱩᱜ ᱠᱟᱱ ᱫᱤᱱ ᱨᱮ ᱟᱹᱫᱤᱵᱟᱹᱥᱤ ᱞᱟᱹᱜᱤᱫ ᱟᱹᱰᱤ ᱢᱟᱨᱟᱝ ᱠᱷᱟᱛᱨᱟ ᱢᱮᱱᱟᱜᱼᱟ᱾ ᱮᱴᱟᱜ ᱫᱷᱚᱨᱚᱢ ᱛᱮᱠᱚ ᱜᱚᱭᱚᱱᱚᱜᱼᱟ ᱟᱨ ᱵᱟᱠᱷᱟᱱ ᱮᱴᱟᱜ ᱫᱷᱚᱨᱚᱢ ᱨᱮᱱᱟᱝ ᱥᱚᱝᱥᱠᱨᱩᱛᱤ ᱟᱠᱚ ᱪᱮᱛᱟᱱ ᱨᱮ ᱦᱮᱡ ᱠᱟᱛᱮ ᱟᱠᱚ ᱟᱠᱚ ᱛᱮᱠᱚ ᱢᱩᱪᱟᱹᱫᱚᱜᱼᱟ, ᱡᱟᱹᱛᱤ ᱫᱷᱚᱨᱚᱢ ᱥᱟᱱᱟᱢ ᱢᱟᱹᱲᱤ ᱢᱮᱴᱟᱜ ᱛᱟᱠᱚᱣᱟ᱾ ᱚᱱᱟ ᱫᱤᱭᱮ ᱛᱮ ᱱᱩᱠᱩ ᱟᱹᱫᱤᱵᱟᱹᱥᱤ ᱠᱚ ᱥᱚᱝᱜᱚᱴᱷᱚᱱ ᱠᱚ ᱱᱤᱛᱚᱜ ᱢᱚᱡᱽᱵᱩᱛ ᱨᱮ ᱢᱮᱱᱟᱜ ᱠᱚᱣᱟ, ᱥᱟᱨᱱᱟ ᱫᱷᱚᱨᱚᱢ ᱨᱮᱱᱟᱝ ᱦᱩᱞᱥᱟᱹᱭ ᱢᱟᱲᱟᱝ ᱥᱮᱱ ᱠᱚ ᱤᱫᱤᱭᱟ᱾ ᱟᱹᱞᱤᱧ ᱢᱟᱹᱱ ᱵᱟᱹᱨᱤᱭᱟᱹᱲ ᱦᱮᱢᱵᱨᱚᱢ ᱥᱟᱶᱛᱮ ᱟᱹᱞᱤᱧᱤᱡ ᱠᱮᱢᱮᱨᱟ ᱯᱟᱨᱥᱚᱱ ᱠᱨᱤᱥᱱᱟ ᱢᱟᱨᱰᱤ, ᱛᱮᱦᱮᱧ ᱱᱚᱣᱟ ᱥᱟᱨᱚᱥᱠᱚᱬᱟ ᱠᱷᱚᱱ ᱥᱟᱨᱱᱟ ᱢᱤᱰᱤᱭᱟ᱾